ᱛᱮᱦᱮᱧ ᱮᱱᱟᱝ 12 ᱵᱟᱡᱟ ᱢᱤᱴᱤᱝ ᱨᱮ ᱫᱷᱟᱱᱮᱥᱣᱚᱨ ᱢᱩᱨᱢᱩ ᱵᱟᱱᱟᱨᱚᱥ ᱠᱷᱚᱡ, ᱵᱟᱱᱟᱨᱚᱥ ᱥᱟᱱᱛᱟᱞ ᱣᱮᱞᱯᱷᱮᱭᱟᱨ ᱮᱥᱳᱥᱤᱭᱮᱥᱚᱱ, ᱚᱸᱰᱮ ᱛᱟᱠᱚ ᱪᱟᱞᱟᱜ ᱠᱟᱱᱟ ᱠᱟᱹᱢᱤᱭᱟᱹ ᱠᱚᱣᱟᱜ, ᱟᱨ ᱚᱱᱟᱨᱮ ᱩᱲᱤᱥᱥᱟ ᱢᱚᱭᱩᱨᱵᱷᱚᱸᱡᱽ ᱠᱚᱨᱮᱱ ᱥᱟᱸᱜᱮ ᱢᱮᱱᱟᱜ ᱠᱚᱣᱟ᱾ ᱟᱫᱚ ᱫᱷᱟᱱᱮᱥᱣᱚᱨ ᱢᱩᱨᱢᱩ ᱟᱨ ᱛᱤᱱᱟᱹᱜ ᱜᱟᱱ ᱦᱚᱲ ᱫᱚ ᱟᱵᱚᱣᱟᱜ ᱡᱩᱢ ᱢᱤᱴᱤᱝ ᱠᱚ ᱣᱟᱪᱮᱜᱼᱟ, ᱯᱟᱨᱴᱤᱥᱤᱯᱮᱴ ᱮᱜᱼᱟ ᱠᱚ᱾ ᱟᱨ ᱤᱧ ᱥᱮᱫ ᱠᱷᱚᱱ ᱡᱟᱦᱟᱸ ᱜᱮ ᱪᱤᱴᱷᱤ President, Prime Minister, Home Minister, Jharkhand Governor, Chief Minister ᱠᱚᱧ ᱚᱞ ᱟᱠᱚ ᱠᱟᱱᱟ, ᱟᱨ ᱣᱟᱴᱥᱮᱯ, ᱯᱷᱮᱥᱵᱩᱠ ᱠᱚᱨᱮ ᱦᱚᱸ ᱚᱱᱟ ᱥᱮᱱᱚᱜ ᱠᱟᱱᱟ, ᱱᱤᱛ ᱫᱚ ᱤᱧᱟᱹᱜ ᱴᱩᱭᱤᱴᱟᱨ ᱨᱮᱦᱚᱸ ᱥᱮᱱᱚᱜ ᱠᱟᱱᱟ᱾ ᱛᱚ ᱚᱱᱟ ᱠᱚ ᱩᱱᱠᱩ ᱠᱚ ᱠᱚᱯᱤᱭᱮᱜᱼᱟ, ᱟᱠᱚ ᱛᱟᱞᱟ ᱨᱮᱠᱚ ᱜᱟᱞᱚᱪᱮᱜᱼᱟ᱾ ᱟᱨ ᱚᱱᱠᱟ ᱜᱮ ᱪᱤᱴᱷᱤ ᱵᱮᱱᱟᱣ ᱠᱟᱛᱮ ᱟᱠᱚ ᱦᱚᱸ ᱟᱠᱚᱣᱟᱜ ᱵᱟᱱᱟᱨᱚᱥ ᱥᱟᱱᱛᱟᱞ ᱣᱮᱞᱯᱷᱮᱭᱟᱨ ᱮᱥᱳᱥᱤᱭᱮᱥᱚᱱ ᱥᱮᱫ ᱠᱷᱚᱱ ᱢᱩᱠᱷᱭᱚᱢᱚᱱᱛᱨᱤ ᱡᱷᱟᱲᱠᱷᱚᱸᱰ ᱪᱮ ᱜᱚᱵᱷᱚᱨᱱᱚᱨ ᱦᱚᱸ ᱢᱤᱢᱤᱫ ᱫᱷᱟᱣ ᱫᱚ ᱪᱤᱴᱷᱤ ᱠᱚ ᱠᱩᱞᱟᱭ ᱠᱟᱱᱟ᱾ ᱡᱮᱭᱥᱮ ᱦᱚᱞᱟ ᱜᱮ ᱪᱤᱴᱷᱤ ᱠᱚ ᱠᱩᱞ ᱠᱮᱜᱼᱟ, ᱛᱮᱦᱮᱧ ᱚᱱᱟ ᱨᱮᱭᱟᱜ ᱠᱟᱛᱷᱟ ᱟᱵᱚᱭ ᱞᱟᱹᱭᱟᱫ ᱠᱚᱣᱟ᱾ ᱟᱫᱚ ᱫᱷᱟᱱᱮᱥᱣᱚᱨ ᱢᱩᱨᱢᱩ ᱡᱟᱦᱟᱸ ᱠᱟᱛᱷᱟᱭ ᱞᱟᱹᱭ ᱠᱮᱜᱼᱟ ᱡᱮ ᱚᱱᱟ ᱪᱤᱴᱷᱤ ᱡᱟᱦᱟᱸ ᱤᱧ 23 ᱛᱟᱹᱨᱤᱠᱷ ᱦᱚᱞᱟ ᱢᱟᱦᱫᱮᱨ ᱚᱜᱚᱥᱴ ᱢᱟᱹᱦᱱᱟᱹ ᱨᱮᱜᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱚᱞ ᱠᱟᱛᱮᱧ ᱮᱢᱟᱫᱮ ᱛᱟᱦᱮᱸᱫ ᱡᱮ ᱢᱟᱹᱱ ᱡᱷᱟᱲᱠᱷᱚᱸᱰ ᱢᱩᱠᱷᱭᱚᱢᱚᱱᱛᱨᱤ, ᱤᱧ ᱵᱷᱟᱨᱚᱛ ᱨᱤᱱᱤᱡ ᱨᱟᱥᱴᱨᱚᱯᱚᱛᱤ 10 ᱡᱩᱱ 2020 ᱨᱮ ᱚᱞ ᱠᱟᱛᱮᱧ ᱵᱷᱮᱡᱟ ᱟᱫᱮ ᱛᱟᱦᱮᱸᱫ ᱡᱮ ᱥᱟᱱᱛᱟᱞᱤ ᱯᱟᱹᱨᱥᱤ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽᱵᱷᱟᱥᱟ ᱵᱮᱱᱟᱜ ᱢᱟ, ᱥᱚᱝᱵᱤᱫᱷᱟᱱ ᱨᱮᱭᱟᱜ ᱚᱱᱩᱪᱷᱮᱫ 345 ᱦᱤᱥᱟᱹᱵ ᱛᱮ᱾ ᱟᱫᱚ ᱚᱱᱟ ᱨᱮᱭᱟᱜ ᱩᱛᱛᱚᱨ ᱜᱨᱤᱦᱚ ᱢᱚᱱᱛᱨᱤ ᱵᱷᱟᱨᱚᱛ ᱥᱮᱫ ᱠᱷᱚᱱ ᱤᱧ ᱴᱷᱮᱱ ᱦᱮᱡ ᱟᱠᱟᱱᱟ 5 ᱚᱜᱚᱥᱴ 2020 ᱛᱮ᱾ ᱟᱫᱚ ᱟᱞᱮ ᱞᱮ ᱟᱥᱚᱜᱼᱟ, ᱡᱮᱦᱮᱛᱩ ᱨᱟᱥᱴᱨᱚᱯᱚᱛᱤ ᱟᱨ ᱜᱨᱤᱦᱚ ᱢᱚᱱᱛᱨᱤ ᱥᱮᱫ ᱠᱷᱚᱱ ᱱᱚᱣᱟ ᱜᱮ ᱥᱟᱸᱫᱮᱥ ᱪᱮ ᱢᱟᱨᱜᱚᱫᱚᱨᱥᱚᱱ ᱦᱮᱡ ᱟᱠᱟᱱᱟ ᱡᱮ ᱱᱚᱣᱟ ᱠᱟᱹᱢᱤ ᱫᱚ ᱡᱷᱟᱲᱠᱷᱚᱸᱰ ᱥᱚᱨᱠᱟᱨ ᱟᱨ ᱡᱷᱟᱲᱠᱷᱚᱸᱰ ᱵᱤᱫᱷᱟᱱ ᱥᱚᱵᱷᱟ ᱜᱮ ᱯᱟᱥ ᱫᱟᱲᱮᱭᱟᱜᱼᱟ᱾ ᱱᱚᱣᱟ ᱞᱟᱹᱜᱤᱫ ᱛᱮᱫᱚ ᱨᱟᱥᱴᱨᱚᱯᱚᱛᱤ ᱪᱮ ᱯᱨᱚᱫᱷᱟᱱ ᱢᱚᱱᱛᱨᱤ ᱪᱮ ᱵᱷᱟᱨᱚᱛ ᱨᱤᱱᱤᱡ ᱜᱨᱤᱦᱚ ᱢᱚᱱᱛᱨᱤᱭᱟᱜ ᱜᱚᱲᱚ ᱪᱮ ᱩᱱᱠᱩᱣᱟᱜ ᱞᱟᱹᱠᱛᱤ ᱫᱚ ᱵᱟᱹᱱᱩᱜᱼᱟ᱾ ᱟᱫᱚ ᱪᱮᱫᱟᱜ ᱵᱟᱝ ᱱᱚᱣᱟ ᱯᱚᱨᱤᱥᱛᱷᱤᱛᱤ ᱨᱮᱫᱚ ᱡᱷᱟᱲᱠᱷᱚᱸᱰ ᱨᱮ ᱟᱹᱫᱤᱵᱟᱹᱥᱤ ᱥᱟᱱᱛᱟᱞ ᱜᱮ ᱢᱩᱠᱷᱭᱚᱢᱚᱱᱛᱨᱤ, ᱜᱚᱵᱷᱚᱨᱱᱚᱨ ᱦᱚᱸ ᱥᱟᱱᱛᱟᱞ, ᱚᱯᱳᱡᱤᱥᱚᱱ ᱞᱤᱰᱟᱨ ᱦᱚᱸ ᱥᱟᱱᱛᱟᱞ᱾ ᱱᱚᱣᱟ ᱯᱮ ᱦᱩᱭ ᱞᱮᱠᱷᱟᱱ ᱟᱵᱚ ᱞᱟᱹᱜᱤᱫ ᱛᱮ ᱟᱹᱰᱤ ᱢᱟᱨᱟᱝ ᱵᱮᱥ ᱠᱟᱹᱢᱤ ᱥᱚᱯᱷᱚᱞᱚᱜᱼᱟ᱾ ᱟᱨ ᱡᱩᱫᱤ ᱵᱟᱭ ᱦᱩᱭ ᱫᱟᱲᱮᱭᱟᱜ ᱠᱟᱱᱟ, ᱤᱱᱟᱹᱠᱷᱟᱱ ᱟᱵᱚ ᱞᱟᱹᱜᱤᱫ ᱫᱚ ᱱᱚᱣᱟ ᱫᱚ ᱟᱹᱰᱤ ᱢᱟᱨᱟᱝ ᱦᱤᱥᱴᱳᱨᱤᱠᱟᱞ ᱵᱞᱟᱱᱰᱟᱨ ᱠᱟᱱᱟ᱾ ᱟᱫᱚ ᱚᱱᱟ 23 ᱚᱜᱚᱥᱴ 2020 ᱨᱮᱭᱟᱜ ᱪᱤᱴᱷᱤ ᱞᱮᱠᱟᱜᱮ, ᱚᱱᱠᱟᱜᱮ ᱪᱤᱴᱷᱤ ᱵᱟᱱᱟᱨᱚᱥ ᱥᱟᱱᱛᱟᱞ ᱣᱮᱞᱯᱷᱮᱭᱟᱨ ᱮᱥᱳᱥᱤᱭᱮᱥᱚᱱ ᱠᱚ ᱚᱞ ᱠᱮᱜᱼᱟ᱾ ᱟᱨ ᱚᱱᱟᱨᱮ ᱯᱨᱮᱥᱤᱰᱮᱱᱴ, ᱥᱮᱠᱨᱮᱴᱟᱨᱤ, ᱵᱷᱟᱭᱤᱥ ᱯᱨᱮᱥᱤᱰᱮᱱᱴ ᱠᱚᱣᱟᱜ ᱫᱚᱥᱠᱷᱚᱛ, ᱥᱤᱜᱽᱱᱮᱪᱟᱨ ᱞᱟᱹᱠᱛᱤᱜ ᱠᱟᱱᱟ᱾ ᱟᱫᱚ ᱫᱷᱟᱱᱮᱥᱣᱚᱨ ᱢᱩᱨᱢᱩ ᱫᱚ ᱥᱮᱠᱨᱮᱴᱟᱨᱤ ᱠᱟᱱᱟᱭ, ᱥᱟᱭᱤᱱ ᱴᱷᱤᱠ ᱠᱮᱜᱼᱟ᱾ ᱢᱮᱱᱠᱷᱟᱱ ᱵᱟᱹᱠᱤ ᱡᱟᱦᱟᱸ ᱛᱤᱱᱟᱹᱜ ᱫᱚ, ᱩᱱᱠᱩ ᱫᱚᱠᱚ ᱢᱮᱱᱮᱜᱼᱟ, "ᱟᱵᱚ ᱫᱚ ᱵᱟᱵᱚ ᱨᱟᱡᱽᱱᱤᱛᱤᱭᱟ᱾" ᱯᱷᱤᱨ ᱠᱚ ᱢᱮᱱᱮᱜᱼᱟ, "ᱥᱟᱞᱠᱷᱟᱱ ᱢᱩᱨᱢᱩ ᱫᱚ ᱪᱮᱫ ᱞᱮᱠᱟᱱ ᱦᱚᱲ ᱠᱟᱱᱟᱭ, ᱴᱷᱤᱠᱟᱭ ᱪᱮ ᱵᱟᱝᱜᱮ?" ᱟᱫᱚ ᱫᱷᱟᱱᱮᱥᱣᱚᱨ ᱢᱩᱨᱢᱩᱭ ᱢᱮᱛᱟᱫ ᱠᱚᱣᱟ, "ᱟᱪᱪᱷᱟ, ᱟᱵᱚᱣᱟᱜ ᱵᱷᱟᱥᱟ, ᱟᱵᱚᱣᱟᱜ ᱚᱞᱪᱤᱠᱤ ᱫᱚᱵᱚ ᱞᱟᱹᱠᱛᱤᱭᱟᱜ ᱠᱟᱱᱟ ᱪᱮ ᱵᱟᱝ?" ᱟᱫᱚ ᱠᱚ ᱢᱮᱱᱮᱜᱼᱟ, "ᱚᱱᱟ ᱜᱮᱛᱚ, ᱟᱵᱚ ᱢᱟ ᱥᱮᱫᱟᱭ ᱠᱷᱚᱱ ᱱᱚᱱ ᱯᱚᱞᱤᱴᱤᱠᱟᱞ, ᱟᱨ ᱱᱚᱣᱟ ᱠᱚ ᱚᱞ ᱠᱟᱛᱮ ᱯᱟᱪᱮᱫ ᱪᱮᱫ ᱠᱚ ᱡᱷᱟᱢᱮᱞᱟ ᱠᱚᱨᱮ ᱵᱚ ᱧᱩᱨᱩᱜᱼᱟ᱾" ᱟᱫᱚ ᱫᱷᱟᱱᱮᱥᱣᱚᱨᱮ ᱢᱮᱛᱟᱫ ᱠᱚᱣᱟ, "ᱵᱷᱟᱹᱭ, ᱱᱚᱣᱟ ᱢᱟ ᱥᱚᱝᱵᱤᱫᱷᱟᱱ ᱨᱮᱭᱟᱜ ᱚᱫᱷᱤᱠᱟᱨ ᱵᱚ ᱠᱷᱚᱡᱽ ᱠᱟᱱᱟ, ᱟᱨ ᱟᱯᱮ ᱱᱚᱱ ᱯᱚᱞᱤᱴᱤᱠᱟᱞ, ᱱᱚᱱ ᱯᱚᱞᱤᱴᱤᱠᱟᱞ ᱯᱮ ᱢᱮᱱᱮᱜᱼᱟ, ᱟᱵᱚ ᱱᱚᱠᱨᱤ ᱦᱚᱸᱛᱚ ᱨᱤᱡᱟᱨᱵᱷᱮᱥᱚᱱ ᱛᱮᱵᱚ ᱧᱟᱢ ᱟᱠᱟᱜᱼᱟ᱾ ᱨᱤᱡᱟᱨᱵᱷᱮᱥᱚᱱ ᱛᱮ ᱱᱚᱠᱨᱤ ᱢᱟ ᱯᱚᱞᱤᱴᱤᱥᱤᱭᱟᱱ ᱟᱨ ᱯᱚᱞᱤᱴᱤᱠᱟᱞ ᱯᱨᱚᱥᱮᱥ ᱛᱮᱜᱮ ᱧᱟᱢᱚᱜᱼᱟ᱾ ᱵᱤᱱᱟ ᱯᱚᱞᱤᱴᱤᱠᱟᱞ, ᱵᱤᱱᱟ ᱟᱥᱮᱢᱵᱞᱤ ᱯᱟᱨᱞᱤᱭᱟᱢᱮᱱᱴ ᱠᱷᱚᱡ ᱱᱚᱣᱟ ᱠᱚ ᱯᱟᱥ ᱠᱟᱛᱮ ᱫᱚ ᱪᱮᱫ ᱞᱮᱠᱟᱨᱮ ᱱᱚᱠᱨᱤ ᱵᱚ ᱧᱟᱢᱟ, ᱨᱤᱡᱟᱨᱵᱷᱮᱥᱚᱱ ᱵᱚ ᱧᱟᱢᱟ?" ᱟᱫᱚ ᱱᱚᱣᱟ ᱨᱮ ᱵᱚᱛᱚᱨᱚᱜ ᱨᱮᱭᱟᱜ ᱪᱮ ᱪᱤᱱᱛᱟᱹᱭ ᱨᱮᱭᱟᱜ ᱪᱮᱫ ᱟᱯᱮᱭᱟᱜ, ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱠᱟᱛᱮ ᱩᱱᱠᱩ ᱟᱹᱰᱤ ᱰᱷᱟᱠᱟ ᱰᱷᱩᱠᱩ ᱠᱮᱫ ᱠᱚᱣᱟᱭ, ᱮᱱ ᱨᱮᱦᱚᱸ ᱵᱟᱠᱚ ᱢᱟᱱᱟᱣ ᱞᱮᱱᱟ᱾ ᱞᱮᱠᱤᱱ ᱯᱨᱮᱥᱤᱰᱮᱱᱴ ᱫᱚ ᱱᱩᱭᱮ ᱢᱮᱛᱟᱫ ᱫᱮᱭᱟ, "ᱟᱢᱮᱢ ᱥᱟᱭᱤᱱᱟ ᱪᱮ ᱵᱟᱝᱟ ᱞᱟᱹᱭ ᱢᱮ, ᱵᱟᱠᱷᱟᱱ ᱤᱧ ᱜᱮ ᱥᱟᱭᱤᱱ ᱠᱟᱛᱮᱧ ᱵᱷᱮᱡᱟ ᱠᱟᱜᱼᱟ᱾" ᱛᱟᱭᱚᱢ ᱩᱱᱤ ᱫᱚ ᱥᱟᱭᱤᱱ ᱠᱮᱜᱼᱟᱭ, ᱞᱮᱠᱤᱱ ᱠᱩᱥᱤ ᱢᱚᱱᱮ ᱛᱮᱫᱚ ᱵᱟᱝ ᱜᱮ᱾ ᱟᱫᱚ ᱤᱧ ᱟᱯᱮ ᱠᱚ ᱱᱚᱣᱟ ᱜᱷᱚᱴᱚᱱᱟ, ᱱᱚᱣᱟ ᱠᱟᱛᱷᱟ ᱱᱚᱣᱟ ᱢᱮᱱᱛᱮᱧ ᱞᱟᱹᱭ ᱟᱯᱮ ᱠᱟᱱᱟ, ᱪᱮᱫᱟᱜ ᱱᱚᱝᱠᱟ ᱦᱩᱭᱩᱜ ᱠᱟᱱᱟ, ᱪᱮᱫ ᱱᱚᱣᱟ ᱛᱟᱭᱚᱢ ᱨᱮ ᱥᱚᱢᱚᱥᱭᱟ ᱢᱮᱱᱟᱜᱼᱟ ᱪᱮ ᱛᱟᱦᱮᱱ ᱠᱟᱱᱟ᱾ ᱱᱚᱜᱼᱚᱭ ᱡᱮ ᱦᱚᱞᱟ ᱜᱮ ᱟᱵᱚ ᱳᱰᱤᱥᱟ ᱨᱤᱱᱤᱡ ᱢᱤᱫᱴᱮᱱ ᱚᱯᱷᱤᱥᱟᱨ ᱫᱷᱟᱱᱟᱱᱡᱚᱭ ᱦᱮᱢᱵᱨᱚᱢᱟᱜ ᱦᱚᱸ ᱠᱟᱛᱷᱟ ᱵᱚ ᱟᱸᱡᱚᱢ ᱠᱮᱜᱼᱟ᱾ ᱟᱫᱚ ᱤᱧ ᱢᱟ ᱱᱚᱝᱠᱟᱧ ᱧᱮᱞᱮᱜᱼᱟ, ᱤᱧ ᱟᱨ ᱤᱧᱟᱹᱜ ᱮᱠᱥᱯᱤᱨᱤᱭᱮᱱᱥ, ᱟᱵᱚᱨᱮᱱ 90% ᱚᱯᱷᱤᱥᱟᱨ ᱫᱚ ᱱᱚᱝᱠᱟ ᱜᱮᱠᱚ ᱜᱟᱞᱢᱟᱨᱟᱣᱟ, ᱟᱵᱚ ᱫᱚ ᱱᱚᱱ ᱯᱚᱞᱤᱴᱤᱠᱟᱞ, ᱟᱵᱚ ᱫᱚ ᱥᱚᱢᱟᱡᱽ ᱨᱮᱭᱟᱜ ᱵᱷᱟᱥᱟ ᱪᱮ ᱫᱷᱚᱨᱚᱢ ᱪᱮ ᱪᱮᱫ ᱠᱚ ᱪᱟᱵᱟᱜ ᱠᱟᱱᱟ, ᱜᱩᱡᱩᱜ ᱠᱟᱱᱟ, ᱪᱮᱫᱟᱜ ᱚᱱᱟ ᱠᱚ ᱞᱟᱹᱜᱤᱫ ᱩᱱᱟᱹᱜ ᱵᱚ ᱪᱤᱱᱛᱟᱹᱭᱟ? ᱟᱵᱚ ᱫᱚ ᱟᱵᱚᱣᱟᱜ ᱞᱟᱡ ᱟᱨ ᱯᱚᱨᱤᱵᱟᱨ ᱵᱚ ᱧᱮᱞᱟ, ᱱᱚᱣᱟ ᱠᱚᱫᱚ ᱡᱟᱦᱟᱸᱭᱮᱱ ᱜᱮ᱾ ᱟᱫᱚ ᱤᱧ ᱟᱯᱮ ᱠᱚ ᱥᱟᱢᱟᱝ ᱨᱮ ᱱᱚᱣᱟ ᱯᱨᱚᱥᱱᱚᱧ ᱨᱟᱠᱟᱵ ᱠᱮᱜᱼᱟ, ᱵᱟᱝᱜᱟᱞᱤ, ᱵᱤᱦᱟᱨᱤ, ᱩᱲᱤᱭᱟᱹ ᱢᱟᱧ ᱧᱮᱞ ᱠᱚᱣᱟᱧ, ᱟᱸᱡᱚᱢ ᱠᱚᱣᱟ, ᱡᱮᱛᱮ ᱠᱚ ᱯᱚᱞᱤᱴᱤᱠᱥᱟ᱾ ᱩᱱᱠᱩ ᱞᱟᱹᱜᱤᱫ ᱛᱮᱫᱚ ᱱᱚᱱ ᱯᱚᱞᱤᱴᱤᱠᱟᱞ ᱢᱮᱱ ᱢᱟᱱᱮ ᱢᱟᱨᱥᱟᱞᱮᱢ ᱢᱮᱛᱟᱜ ᱠᱟᱱᱟ ᱧᱩᱛ ᱜᱮᱭᱟ᱾ ᱟᱨ ᱟᱵᱚᱨᱮᱱ ᱫᱚ ᱚᱞ ᱯᱟᱲᱦᱟᱣ ᱠᱟᱛᱮ ᱚᱯᱷᱤᱥᱟᱨ ᱠᱚᱜᱼᱟᱭ, ᱞᱮᱠᱤᱱ ᱢᱟᱨᱮ ᱰᱟᱦᱟᱨ ᱢᱟᱨᱮ ᱩᱭᱦᱟᱹᱨ ᱨᱮᱜᱮ ᱛᱟᱦᱮᱱ ᱠᱟᱱᱟ᱾ ᱩᱱᱤ ᱱᱟᱣᱟ ᱰᱟᱦᱟᱨ ᱱᱟᱣᱟ ᱩᱭᱦᱟᱹᱨ ᱛᱮ ᱵᱟᱭ ᱦᱮᱡ ᱫᱟᱲᱮᱭᱟᱜ ᱠᱟᱱᱟ᱾ ᱡᱟᱹᱛᱤ ᱥᱟᱞᱟᱜ ᱥᱟᱹᱜᱟᱹᱭ ᱵᱟᱭ ᱛᱚᱞ ᱫᱟᱲᱮᱭᱟᱜ ᱠᱟᱱᱟ᱾ ᱞᱟᱡ ᱟᱨ ᱯᱚᱨᱤᱵᱟᱨ ᱥᱟᱞᱟᱜ ᱜᱮ ᱥᱟᱹᱜᱟᱹᱭ ᱛᱟᱦᱮᱱ ᱠᱟᱱᱟ᱾ ᱟᱨ ᱱᱚᱣᱟ ᱠᱟᱨᱚᱱ ᱛᱮ ᱰᱟᱠᱛᱟᱨ, ᱤᱧᱡᱤᱱᱤᱭᱟᱨ, ᱚᱯᱷᱤᱥᱟᱨ, ᱣᱟᱹᱠᱤᱞ, ᱯᱨᱚᱯᱷᱮᱥᱚᱨ ᱠᱚ ᱡᱟᱦᱟᱸ ᱢᱤᱫᱴᱟᱝ ᱜᱟᱭᱤᱰ ᱞᱟᱭᱤᱱ ᱮᱢᱚᱜ ᱫᱚᱨᱠᱟᱨ ᱥᱚᱢᱟᱡᱽ ᱨᱮᱱ ᱦᱚᱲ ᱠᱚ ᱞᱟᱹᱜᱤᱫ, ᱚᱱᱟ ᱫᱚ ᱵᱤᱞᱠᱩᱞ ᱵᱟᱹᱱᱩᱜ ᱞᱮᱠᱟ ᱯᱚᱨᱤᱥᱛᱷᱤᱛᱤ ᱨᱮ ᱱᱤᱛ ᱠᱚ ᱛᱤᱸᱜᱩ ᱟᱠᱟᱱᱟ᱾ ᱟᱫᱚ ᱮᱱ ᱨᱮᱦᱚᱸ ᱢᱟᱥᱮ ᱟᱯᱮ ᱠᱚ ᱡᱟᱦᱟᱸ ᱛᱤᱱᱟᱹᱜ ᱱᱚᱣᱟ ᱪᱮᱛᱟᱱ ᱨᱮ ᱛᱷᱚᱲᱟ ᱛᱷᱚᱲᱟ ᱯᱮ ᱞᱟᱹᱭ ᱞᱮᱠᱷᱟᱱ, ᱪᱮᱫᱟᱜ ᱱᱚᱝᱠᱟ ᱦᱩᱭᱩᱜ ᱠᱟᱱᱟ ᱟᱨ ᱱᱚᱣᱟ ᱪᱮᱫ ᱞᱮᱠᱟ ᱨᱮᱵᱚ ᱴᱷᱤᱠ ᱫᱟᱲᱮᱭᱟᱜᱼᱟ? ᱱᱚᱣᱟ ᱪᱷᱳᱴᱟ ᱢᱳᱴᱟ ᱥᱚᱢᱚᱥᱥᱟ ᱫᱚ ᱵᱟᱝ ᱠᱟᱱᱟ᱾ ᱱᱚᱣᱟ ᱫᱚ ᱤᱝᱞᱤᱥ ᱛᱮᱠᱚ ᱢᱮᱱ ᱞᱮᱠᱷᱟᱱ ᱴᱤᱯ ᱚᱯᱷ the ᱟᱭᱤᱥᱵᱟᱨᱜᱽ᱾ ᱵᱟᱱᱟᱨᱚᱥ ᱨᱮᱠᱚ ᱠᱟᱹᱢᱤ ᱠᱟᱱᱟ ᱢᱚᱭᱩᱨᱵᱷᱚᱸᱡᱽ ᱨᱮᱱ ᱥᱟᱸᱜᱮ, ᱟᱨ ᱪᱮᱫ ᱞᱟᱹᱜᱤᱫ ᱪᱤᱴᱷᱤ ᱠᱚ ᱵᱮᱱᱟᱣᱮᱫᱼᱟ? ᱵᱷᱟᱥᱟ ᱢᱟᱱᱚᱛ ᱞᱟᱹᱜᱤᱫ᱾ ᱚᱱᱟ ᱵᱟᱠᱚ ᱥᱟᱭᱤᱱ ᱫᱟᱲᱮᱭᱟᱜ ᱠᱟᱱᱟ᱾ ᱢᱮᱱᱮᱫᱼᱟ ᱠᱚ, ᱟᱵᱚ ᱫᱚ ᱱᱚᱱ ᱯᱚᱞᱤᱴᱤᱠᱟᱞ ᱠᱟᱱᱟ ᱵᱚ, ᱟᱵᱚ ᱱᱚᱣᱟ ᱠᱚᱨᱮ ᱵᱷᱟᱥᱟ ᱠᱚ ᱫᱷᱚᱨᱚᱢ ᱠᱚ ᱞᱟᱹᱜᱤᱫ ᱫᱚ ᱪᱮᱫᱟᱜ ᱵᱚ ᱪᱤᱱᱛᱟᱹᱭᱟ? ᱟᱫᱚ ᱢᱟ, ᱟᱯᱮ ᱥᱟᱢᱟᱝ ᱨᱮ ᱢᱤᱫᱴᱟᱝ ᱵᱤᱥᱚᱭᱤᱧ ᱫᱚᱦᱚ ᱠᱮᱜᱼᱟ, ᱢᱟᱥᱮ ᱱᱚᱣᱟ ᱪᱮᱛᱟᱱ ᱨᱮ ᱟᱯᱮ ᱢᱤᱫ ᱵᱟᱨ ᱦᱚᱲ ᱛᱩᱞᱟᱹ ᱯᱟᱹᱭᱞᱟᱹ ᱠᱟᱛᱮ ᱪᱮᱫᱟᱜ ᱱᱚᱝᱠᱟ ᱦᱩᱭᱩᱜ ᱠᱟᱱᱟ ᱟᱨ ᱱᱚᱣᱟ ᱨᱮᱭᱟᱜ ᱪᱮᱫ ᱥᱚᱢᱟᱫᱷᱟᱱ ᱦᱩᱭ ᱫᱟᱲᱮᱭᱟᱜᱼᱟ? ᱦᱮᱸ, ᱴᱷᱤᱠ ᱜᱮᱭᱟ᱾ ᱫᱷᱟᱱᱚᱱᱡᱚᱭ ᱦᱮᱢᱵᱨᱚᱢ, ᱟᱹᱵᱤᱱᱟᱜ ᱢᱟᱭᱤᱠ ᱠᱷᱩᱞᱟᱹᱣ ᱠᱟᱛᱮ ᱟᱹᱵᱤᱱᱟᱜ ᱵᱤᱪᱟᱹᱨ ᱵᱤᱱ ᱮᱢ ᱫᱟᱲᱮᱭᱟᱜᱼᱟ᱾ ᱵᱟᱡᱟᱣ ᱧᱟᱢ ᱮᱱᱟ᱾ ᱳᱭ ᱚᱯᱷᱤᱥᱟᱨ᱾ ᱟᱪᱪᱷᱟ, ᱦᱮᱸ, ᱦᱮᱞᱳ᱾ ᱦᱮᱸ, ᱠᱷᱩᱞᱟᱹᱣ ᱮᱱᱟ᱾ ᱠᱷᱩᱞᱟᱹᱣ ᱮᱱᱟ᱾ ᱛᱚ ᱢᱟ ᱡᱚᱦᱟᱨ, ᱡᱚᱦᱟᱨ᱾ ᱡᱚᱦᱟᱨ᱾ ᱢᱤᱫᱩᱱ ᱪᱟᱪᱟᱞᱟᱣ ᱠᱤᱱ ᱜᱚᱢᱠᱮ ᱥᱟᱞᱠᱷᱟᱱ ᱢᱩᱨᱢᱩ ᱟᱨ ᱡᱟᱦᱟᱸ ᱜᱮ ᱥᱮᱞᱮᱫ ᱟᱠᱟᱱ 200 ᱠᱷᱚᱱ ᱪᱮᱛᱟᱱ ᱥᱟᱱᱟᱢ ᱵᱚᱭᱦᱟ ᱢᱤᱥᱤ ᱠᱚ ᱡᱚᱛᱚ ᱠᱚᱜᱮ ᱡᱚᱦᱟᱨ᱾ ᱛᱚ ᱦᱚᱞᱟ ᱦᱚᱸ ᱞᱤᱧ ᱥᱮᱞᱮᱫ ᱢᱟᱞᱤᱧ ᱛᱟᱦᱮᱸ ᱠᱟᱱ ᱜᱮᱭᱟ, ᱧᱤᱫᱟᱹ ᱜᱮ ᱪᱤᱠᱟᱹᱛᱮ ᱫᱤᱱ ᱵᱮᱲᱟ ᱢᱟ ᱚᱯᱷᱤᱥ ᱴᱟᱭᱤᱢ ᱠᱟᱱᱟ, ᱵᱟᱹᱞᱤᱧ ᱥᱮᱞᱮᱫ ᱫᱟᱲᱮᱭᱟᱜ ᱠᱟᱱᱟ᱾ ᱢᱟᱦᱫᱮᱨ ᱦᱚᱸᱞᱤᱧ ᱥᱮᱞᱮᱫ ᱛᱟᱦᱮᱸ ᱠᱟᱱ ᱜᱮᱭᱟ ᱟᱫᱷᱟ ᱟᱫᱷᱤ᱾ ᱦᱚᱞᱟ ᱫᱚ ᱯᱷᱩᱞ ᱴᱟᱭᱤᱢ, ᱛᱮᱦᱮᱧ ᱦᱚᱸ ᱯᱷᱩᱞ ᱴᱟᱭᱤᱢ ᱜᱮ ᱦᱩᱭᱩᱜ ᱠᱟᱱᱟ᱾ ᱛᱤᱱᱟᱹᱜ ᱜᱟᱱ ᱡᱤᱱᱤᱥ ᱜᱟᱞᱢᱟᱨᱟᱣ ᱠᱟᱛᱷᱟ ᱞᱤᱧ ᱟᱸᱡᱚᱢ ᱠᱮᱫ ᱛᱟᱵᱚᱱᱟ᱾ ᱟᱨ ᱱᱤᱛᱚᱜ ᱜᱚᱢᱠᱮ ᱛᱟᱹᱠᱤᱱ ᱡᱟᱦᱟᱸ ᱠᱤᱱ ᱢᱮᱱ ᱠᱮᱜᱼᱟ ᱵᱟᱱᱟᱨᱚᱥ ᱨᱮᱱᱟᱜ ᱠᱟᱛᱷᱟ, ᱱᱚᱣᱟ ᱡᱤᱱᱤᱥ ᱡᱟᱦᱟᱸ ᱥᱤᱜᱽᱱᱮᱪᱟᱨ ᱞᱟᱹᱜᱤᱫ ᱥᱮ ᱫᱚᱥᱛᱚᱠᱷᱚᱛ ᱞᱟᱹᱜᱤᱫ ᱠᱚ ᱦᱮᱡ ᱦᱚᱪᱚᱜ ᱠᱟᱱᱟ, ᱱᱚᱣᱟ ᱫᱚ ᱠᱩᱠᱞᱤ ᱞᱮᱠᱟ ᱛᱮᱠᱤᱱ ᱫᱚᱦᱚ ᱠᱮᱫ ᱛᱟᱵᱚᱱᱟ᱾ ᱛᱚ ᱟᱹᱞᱤᱧ ᱫᱚᱞᱤᱧ ᱢᱮᱱᱟ, ᱡᱟᱦᱟᱸ ᱛᱤᱱᱟᱹᱜ ᱠᱚ ᱥᱤᱠᱷᱱᱟᱹᱛ ᱟᱠᱟᱱ ᱨᱮᱦᱚᱸ, ᱡᱟᱦᱟᱸ ᱛᱤᱱᱟᱹᱜ ᱠᱚ ᱮᱡᱩᱠᱮᱴᱮᱰ ᱟᱠᱟᱱ ᱠᱷᱟᱱ, ᱮᱡᱩᱠᱮᱥᱚᱱ ᱠᱟᱛᱮ ᱪᱟᱹᱠᱨᱤ ᱠᱟᱱ ᱨᱮᱦᱚᱸ ᱠᱚ, ᱠᱤᱱᱛᱩ ᱥᱚᱝᱵᱤᱫᱷᱟᱱ ᱤᱫᱤ ᱠᱟᱛᱮ ᱫᱚ ᱱᱤᱛ ᱫᱷᱟᱹᱵᱤᱡ ᱦᱚᱸ ᱩᱱᱠᱩ ᱫᱚ ᱵᱟᱠᱚ ᱥᱤᱠᱷᱱᱟᱹᱛ ᱟᱠᱟᱱᱟ᱾ ᱥᱚᱝᱵᱤᱫᱷᱟᱱ ᱟᱹᱣᱨᱤ ᱠᱚ ᱵᱟᱲᱟᱭᱟ, ᱡᱟᱦᱟᱸ ᱠᱷᱟᱹᱛᱤᱨ ᱱᱚᱝᱠᱟ ᱩᱭᱦᱟᱹᱨ ᱢᱚᱱᱮᱨᱮ ᱦᱤᱡᱩᱜ ᱠᱟᱱ ᱛᱟᱠᱚᱣᱟ᱾ ᱥᱟᱶᱛᱟ ᱯᱷᱟᱱᱰᱟᱢᱮᱱᱴᱟᱞ ᱨᱟᱭᱤᱴ ᱱᱤᱛᱚᱜ ᱦᱚᱸ ᱟᱹᱣᱨᱤ ᱠᱚ ᱵᱟᱲᱟᱭᱟ᱾ ᱯᱷᱟᱱᱰᱟᱢᱮᱱᱴᱟᱞ ᱰᱤᱭᱩᱴᱤ ᱪᱮᱫ ᱠᱟᱱᱟ ᱛᱟᱵᱚᱱ, ᱢᱳᱣᱞᱤᱠ ᱚᱫᱷᱤᱠᱟᱨ, ᱢᱳᱣᱞᱤᱠ ᱫᱟᱭᱤᱛᱛᱚ, ᱫᱤᱥᱚᱢ ᱞᱟᱹᱜᱤᱫ ᱛᱮ, ᱥᱟᱶᱛᱟ ᱞᱟᱹᱜᱤᱫ ᱛᱮ, ᱡᱟᱹᱛᱤ ᱞᱟᱹᱜᱤᱫ ᱛᱮ, ᱫᱷᱚᱨᱚᱢ ᱞᱟᱹᱜᱤᱫ ᱛᱮ, ᱱᱚᱣᱟ ᱱᱤᱛᱚᱝ ᱦᱚᱸ ᱩᱱᱠᱩ ᱵᱟᱠᱚ ᱵᱩᱡᱷᱟᱹᱣ ᱟᱠᱟᱫ ᱛᱟᱵᱚᱱᱟ, ᱯᱟᱲᱦᱟᱣ ᱟᱠᱟᱱ ᱨᱮᱦᱚᱸ᱾ ᱚᱱᱮ ᱚᱱᱟᱜᱮ ᱟᱹᱰᱤ ᱢᱟᱨᱟᱝ ᱫᱩᱠ ᱨᱮᱱᱟᱜ ᱠᱟᱛᱷᱟ᱾ ᱡᱩᱫᱤ ᱥᱤᱠᱠᱷᱤᱛ ᱠᱟᱛᱮ ᱡᱩᱫᱤ ᱱᱩᱠᱩ ᱱᱚᱣᱟ ᱡᱤᱱᱤᱥ ᱵᱟᱠᱚ ᱵᱩᱡᱷᱟᱹᱣ ᱫᱟᱲᱮ ᱟᱠᱟᱫᱟ, ᱟᱨ ᱚᱱᱮ ᱚᱱᱟ ᱤᱫᱤ ᱠᱟᱛᱮ ᱜᱮ ᱱᱤᱛᱚᱜ ᱧᱮᱞ ᱵᱤᱱ, ᱱᱚᱣᱟ ᱟᱹᱵᱤᱱᱟᱜ ᱡᱟᱦᱟᱸ ᱵᱷᱟᱹᱜᱤ ᱵᱤᱪᱟᱹᱨ ᱵᱤᱱ ᱟᱹᱜᱩᱭᱮᱫ ᱛᱟᱵᱚᱱᱟ, ᱡᱟᱦᱟᱸ ᱡᱚᱛᱚ ᱦᱚᱲ ᱴᱷᱮᱱ ᱵᱤᱱ ᱠᱚᱢᱤᱭᱩᱱᱤᱠᱮᱥᱚᱱ ᱦᱩᱭᱩᱜ ᱠᱟᱱᱟ ᱱᱚᱣᱟ ᱢᱟᱫᱽᱫᱷᱚᱢ ᱛᱮ, ᱡᱩᱢ ᱢᱤᱴᱤᱝ ᱤᱫᱤ ᱠᱟᱛᱮ ᱵᱟ ᱩᱱ ᱫᱤᱱ ᱠᱷᱚᱱ ᱟᱹᱵᱤᱱᱟᱜ ᱡᱟᱦᱟᱸ ᱵᱤᱪᱟᱹᱨ ᱵᱤᱱ ᱫᱚᱦᱚ ᱟᱹᱜᱩ ᱟᱠᱟᱫ ᱥᱟᱶᱛᱟ ᱩᱛᱱᱟᱹᱣ ᱞᱟᱹᱜᱤᱫ ᱛᱮ, ᱨᱚᱯᱷᱟ ᱞᱟᱹᱜᱤᱫ, ᱫᱚᱯᱷᱟ ᱞᱟᱹᱜᱤᱫ, ᱨᱤᱯᱷᱚᱨᱢ ᱞᱟᱹᱜᱤᱫ, ᱮᱢᱟᱱ ᱞᱟᱹᱜᱤᱫ, ᱛᱚ ᱦᱚᱲᱟᱜ ᱵᱷᱟᱵᱽ ᱡᱮ ᱮᱡᱩᱠᱮᱴᱮᱰ ᱠᱚᱣᱟᱜ ᱵᱷᱟᱵᱽ ᱛᱟᱦᱮᱱ ᱠᱟᱱᱟ ᱡᱮ ᱱᱩᱭ ᱫᱚ ᱨᱟᱡᱽᱱᱤᱛᱤ ᱠᱟᱱᱟ, ᱱᱚᱣᱟ ᱫᱚ ᱨᱟᱡᱽᱱᱤᱛᱤ ᱠᱟᱛᱷᱟ ᱠᱟᱱᱟ᱾ ᱠᱤᱱᱛᱩ ᱥᱟᱫᱷᱤᱱ ᱵᱷᱟᱨᱚᱛ ᱨᱮ, ᱥᱟᱫᱷᱤᱱ ᱫᱤᱥᱚᱢ ᱨᱮ ᱡᱚᱛᱚ ᱠᱷᱚᱱ ᱢᱟᱨᱟᱝ ᱡᱤᱱᱤᱥ ᱫᱚ ᱦᱩᱭᱩᱜ ᱠᱟᱱᱟ ᱨᱟᱡᱽᱱᱤᱛᱤ ᱜᱮ᱾ ᱤᱧ ᱫᱚ ᱚᱱᱠᱟᱧ ᱵᱷᱟᱹᱵᱤᱭᱟ, ᱟᱨ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱨᱟᱡᱽᱱᱤᱛᱤ ᱤᱫᱤ ᱠᱟᱛᱮ ᱜᱮ ᱡᱚᱛᱚᱱᱟᱜ ᱥᱤᱫᱽᱫᱷᱟᱱᱛᱚ ᱦᱩᱭᱩᱜ ᱠᱟᱱᱟ᱾ ᱯᱟᱨᱞᱟᱢᱮᱱᱴ ᱦᱚᱸ ᱨᱟᱡᱽᱱᱤᱛᱤ ᱠᱟᱱ ᱜᱮᱭᱟ, ᱮᱥᱮᱢᱵᱞᱤ ᱦᱚᱸ ᱨᱟᱡᱽᱱᱤᱛᱤ ᱠᱟᱱ ᱜᱮᱭᱟ, ᱟᱨ ᱡᱤᱞᱟ ᱯᱚᱨᱤᱥᱚᱫ ᱨᱮ ᱡᱟᱦᱟᱸ ᱵᱚᱰᱤ ᱵᱮᱱᱟᱣ ᱟᱠᱟᱱᱟ, ᱡᱤᱞᱟ ᱯᱚᱨᱤᱥᱚᱫ ᱥᱮ ᱵᱞᱚᱠ ᱯᱚᱧᱪᱟᱭᱮᱛ, ᱚᱱᱟ ᱠᱚ ᱨᱟᱡᱽᱱᱤᱛᱤ ᱵᱟ ᱨᱟᱡᱽ ᱥᱤᱥᱴᱮᱢ ᱛᱮᱜᱮ ᱚᱱᱟ ᱦᱚᱸ ᱵᱮᱱᱟᱣ ᱟᱠᱟᱱᱟ, ᱜᱚᱱᱚᱛᱟᱱᱛᱨᱤᱠ ᱵᱮᱵᱚᱥᱛᱷᱟ ᱵᱷᱤᱛᱨᱤ, ᱥᱟᱝᱵᱤᱫᱷᱟᱱᱤᱠ ᱵᱮᱵᱚᱥᱛᱷᱟ ᱵᱷᱤᱛᱨᱤ᱾ ᱛᱚ ᱥᱚᱝᱵᱤᱫᱷᱟᱱ ᱱᱤᱛᱚᱜ ᱦᱚᱸ ᱟᱹᱣᱨᱤ ᱠᱚ ᱵᱩᱡᱷᱟᱹᱣ ᱛᱟᱵᱚᱱᱟ, ᱚᱱᱟᱜᱮ ᱫᱩᱠ ᱨᱮᱱᱟᱜ ᱠᱟᱛᱷᱟ᱾ ᱵᱟᱨ ᱵᱟᱨ ᱥᱚᱝᱵᱤᱫᱷᱟᱱ ᱠᱟᱛᱷᱟᱧ ᱢᱮᱱ ᱛᱟᱵᱚᱱᱟ᱾ ᱛᱚ ᱱᱚᱣᱟ ᱦᱩᱭᱩᱜ ᱠᱟᱱᱟ ᱤᱭᱟᱹ, ᱛᱚ ᱪᱮᱫ ᱞᱮᱠᱟᱛᱮᱵᱚᱱ ᱮᱡᱩᱠᱮᱴ ᱠᱚᱣᱟ, ᱪᱮᱫ ᱞᱮᱠᱟᱛᱮᱵᱚᱱ ᱵᱩᱡᱷᱟᱹᱣ ᱠᱚᱣᱟ, ᱪᱮᱫ ᱞᱮᱠᱟᱛᱮ ᱩᱱᱠᱩ ᱜᱮᱭᱟᱱ ᱦᱮᱡ ᱟᱠᱚᱣᱟ ᱥᱚᱝᱵᱤᱫᱷᱟᱱ ᱤᱫᱤ ᱠᱟᱛᱮ, ᱨᱟᱭᱤᱴᱥ ᱦᱚᱠ ᱤᱫᱤ ᱠᱟᱛᱮ, ᱨᱮᱥᱯᱚᱱᱥᱤᱵᱤᱞᱤᱴᱤ ᱰᱤᱭᱩᱴᱤ ᱤᱫᱤ ᱠᱟᱛᱮ, as human R citizen of the nation, ᱫᱮᱥ ᱨᱤᱱ, ᱫᱤᱥᱚᱢ ᱨᱤᱱ, ᱟᱵᱚ ᱥᱟᱶᱛᱟ ᱨᱤᱱ ᱱᱟᱜᱚᱨᱤᱠ ᱦᱤᱥᱟᱹᱵ ᱛᱮ, ᱥᱟᱱᱛᱟᱲ ᱱᱟᱜᱚᱨᱤᱠ ᱦᱤᱥᱟᱹᱵ ᱛᱮ ᱪᱮᱫ ᱞᱮᱠᱟᱛᱮ ᱟᱠᱚᱣᱟᱜ ᱱᱚᱣᱟ ᱢᱚᱱᱮ ᱡᱟᱦᱟᱸ ᱵᱚᱛᱚᱨ ᱡᱮ ᱨᱟᱡᱽᱱᱤᱛᱤ ᱫᱚ ᱵᱟᱵᱚᱱ ᱨᱟᱡᱽᱱᱤᱛᱤᱭᱟ, ᱚᱱᱟ ᱡᱮ ᱠᱟᱛᱷᱟ ᱠᱚ ᱨᱟᱠᱟᱵ ᱮᱫᱟ, ᱚᱱᱟ ᱟᱹᱨᱩᱜᱼᱟ, ᱚᱱᱟ ᱨᱮᱱᱟᱝ ᱦᱚᱸ ᱯᱚᱱᱛᱷᱟ ᱟᱵᱚ ᱚᱰᱚᱠ ᱦᱩᱭ ᱟᱵᱚᱱᱟ, ᱟᱵᱚ ᱫᱚᱦᱚ ᱦᱩᱭ ᱟᱵᱚᱱᱟ᱾ ᱟᱨ ᱚᱱᱟ ᱛᱮᱜᱮ ᱯᱟᱞᱮ ᱥᱮᱠᱮᱱᱰ ᱯᱚᱭᱮᱱᱴ ᱨᱮᱞᱤᱧ ᱢᱮᱱᱮᱫ ᱛᱟᱵᱚᱱᱟ, ᱟᱹᱵᱤᱱᱟᱜ ᱠᱩᱠᱞᱤ ᱯᱚᱨᱮ ᱡᱟᱦᱟᱸ ᱞᱤᱧ ᱧᱮᱞᱮᱜᱼᱟ, ᱛᱮᱦᱮᱧ ᱱᱚᱣᱟ ᱡᱟᱦᱟᱸ ᱛᱟᱵᱚ ᱪᱟᱹᱞᱩ ᱟᱠᱟᱱᱟ ᱡᱩᱢ ᱢᱤᱴᱤᱝ, ᱡᱟᱹᱥᱛᱤ ᱠᱟᱛᱮ ᱱᱟᱣᱟ ᱡᱩᱣᱟᱹᱱ ᱠᱚᱲᱟ ᱠᱚ, ᱤᱭᱚᱝ ᱢᱮᱱ ᱠᱚ, ᱛᱤᱱᱟᱹᱝ ᱠᱚ ᱯᱟᱲᱦᱟᱣ ᱠᱟᱱᱟ, ᱛᱤᱱᱟᱹᱝ ᱫᱚ ᱵᱟᱝᱟ᱾ ᱟᱨ ᱰᱤᱥᱠᱟᱥᱚᱱ ᱛᱷᱨᱩ ᱛᱮ ᱡᱟᱦᱟᱸ ᱵᱟᱰᱟᱭᱚᱜ ᱠᱟᱱᱟ, ᱩᱱᱠᱩ ᱦᱚᱸ ᱥᱚᱝᱵᱤᱫᱷᱟᱱ ᱤᱫᱤ ᱠᱟᱛᱮ ᱫᱚ ᱯᱟᱞᱮ ᱰᱷᱮᱨ ᱫᱚ ᱵᱟᱝ ᱠᱚ ᱵᱟᱰᱟᱭ ᱟᱠᱟᱫᱟ᱾ ᱛᱚ ᱩᱱᱠᱩ ᱦᱚᱸ ᱪᱮᱫ ᱞᱮᱠᱟᱛᱮ ᱵᱚᱱ ᱥᱮᱪᱮᱫ ᱠᱚᱣᱟ ᱥᱚᱝᱵᱤᱫᱷᱟᱱ ᱤᱫᱤ ᱠᱟᱛᱮ, ᱟᱨ ᱪᱮᱫ ᱟᱨ IPC, CrPC ᱤᱫᱤ ᱠᱟᱛᱮ ᱦᱚᱸ ᱠᱤᱪᱷᱩ ᱠᱤᱪᱷᱩ ᱩᱱᱠᱩᱣᱟᱜ ᱜᱮᱭᱟᱱ ᱛᱟᱦᱮᱱ ᱫᱚᱨᱠᱟᱨ᱾ ᱡᱟᱦᱟᱸ ᱵᱤᱱ ᱢᱮᱱ ᱠᱮᱜᱼᱟ, ᱚᱱᱟ ᱫᱟᱯᱟᱞ ᱛᱚᱯᱚᱞ ᱪᱮ ᱩᱱᱤ ᱢᱩᱨᱛᱤ ᱦᱟᱴᱟᱣ, ᱚᱱᱟ ᱡᱤᱱᱤᱥ ᱠᱚ ᱡᱮᱢᱚᱱ ᱟᱭᱤᱱ ᱠᱟᱹᱱᱩᱱ ᱵᱷᱤᱛᱤᱨ ᱨᱮ ᱦᱤᱡᱩᱜ ᱠᱟᱱᱟ, ᱛᱚ ᱚᱱᱟᱨᱮ ᱫᱟᱞ ᱛᱚᱯᱚᱞ ᱵᱟᱝ ᱦᱩᱭ ᱠᱟᱛᱮ IPC, CrPC ᱠᱷᱚᱱ ᱪᱮᱫ ᱞᱮᱠᱟᱛᱮ ᱯᱩᱞᱤᱥ ᱯᱨᱚᱵᱞᱮᱢ ᱠᱷᱚᱱ ᱠᱚ ᱥᱟᱦᱟ ᱨᱮᱠᱚ ᱛᱟᱦᱮᱱᱟ, ᱚᱱᱟ ᱠᱚᱦᱚᱸ ᱴᱮᱠᱴᱯᱷᱩᱞᱤ ᱠᱚ ᱰᱤᱞᱟ, ᱱᱚᱣᱟ ᱠᱚᱦᱚᱸ ᱫᱚᱨᱠᱟᱨᱚᱜ ᱠᱟᱱ ᱜᱮᱭᱟ᱾ ᱛᱚ ᱱᱮᱴᱣᱟᱨᱠ ᱡᱤᱱᱤᱥ ᱡᱟᱦᱟᱸᱧ ᱢᱮᱱᱮᱫ ᱛᱟᱦᱮᱸ ᱫᱚ, ᱟᱵᱚᱣᱟᱜ ᱵᱤᱵᱷᱤᱱ ᱟᱹᱰᱤᱜᱟᱱ ᱚᱨᱜᱟᱱᱟᱭᱡᱮᱥᱚᱱ ᱢᱮᱱᱟᱜᱼᱟ, ᱵᱟᱰᱟᱭ ᱜᱮᱭᱟᱵᱚᱱ, ᱟᱹᱰᱤ ᱞᱮᱠᱟᱱᱟᱜ ᱪᱟᱹᱠᱨᱤ ᱠᱚᱣᱟᱜ ᱚᱨᱜᱟᱱᱟᱭᱡᱮᱥᱚᱱ ᱢᱮᱱᱟᱜᱼᱟ, ᱵᱟ ᱜᱟᱶᱛᱟ ᱢᱮᱱᱟᱜᱼᱟ, ᱟᱨ ᱟᱹᱛᱩ ᱫᱤᱥᱚᱢ ᱨᱮᱦᱚᱸ ᱢᱮᱱᱟᱜᱼᱟ, ᱥᱮ ᱢᱟᱹᱡᱷᱤ ᱢᱟᱰᱣᱟ, ᱯᱟᱨᱜᱟᱱᱟ ᱮᱢᱟᱱ ᱛᱮᱢᱟᱱ ᱢᱮᱱᱟᱜ ᱜᱮᱭᱟ, ᱠᱞᱟᱵᱽ ᱠᱚᱦᱚᱸ ᱢᱮᱱᱟᱜ ᱜᱮᱭᱟ᱾ ᱛᱚ ᱚᱱᱟ ᱨᱮᱱ ᱡᱟᱦᱟᱸ ᱜᱮ ᱥᱮᱪᱮᱫ ᱟᱱ ᱦᱚᱲ ᱵᱟ ᱯᱨᱮᱥᱤᱰᱮᱱᱴ ᱥᱩᱛᱨᱮᱛ, ᱥᱚᱵᱷᱟᱯᱚᱛᱤ ᱥᱩᱛᱨᱮᱛ ᱠᱚ ᱥᱮ ᱡᱟᱦᱟᱸ ᱜᱮ ᱱᱟᱦᱟᱜ ᱚᱱᱟ ᱨᱮᱱ ᱠᱟᱹᱢᱤᱭᱟᱱ ᱠᱚᱲᱟ ᱠᱚᱠᱚ ᱵᱟᱪᱷᱱᱟᱣ ᱠᱟᱱᱟ, ᱟᱥᱮᱠᱟ ᱠᱚᱨᱮᱱ ᱮᱢᱟᱱ ᱠᱚᱨᱮᱱ, ᱥᱟᱱᱟᱢ ᱠᱚᱜᱮ ᱱᱚᱣᱟ ᱡᱟᱦᱟᱸ ᱥᱮᱸᱜᱮᱞ ᱚᱵᱷᱤᱡᱟᱱ ᱢᱟᱫᱽᱫᱷᱚᱢ ᱛᱮ ᱥᱮᱪᱮᱫᱚᱜ ᱞᱟᱹᱜᱤᱫ ᱵᱟ ᱟᱵᱚᱣᱟᱜ ᱥᱟᱶᱛᱟ ᱵᱷᱟᱹᱞᱟᱹᱭ ᱞᱟᱹᱜᱤᱫ ᱛᱮ ᱩᱭᱦᱟᱹᱨ ᱟᱠᱟᱱᱟ ᱵᱟ ᱩᱭᱦᱟᱹᱨᱚᱜ ᱠᱟᱱᱟ, ᱜᱚᱲᱚ ᱜᱚᱯᱚᱲᱚ ᱛᱟᱦᱮᱱ ᱨᱮᱱᱟᱜ ᱦᱚᱨ ᱫᱤᱥᱟᱹ ᱱᱤᱥᱪᱤᱛ ᱵᱷᱟᱵᱽ ᱨᱮ ᱵᱮᱱᱟᱣ ᱦᱩᱭ ᱟᱵᱚᱱᱟ᱾ ᱟᱨ ᱩᱱᱠᱩ ᱦᱚᱸ ᱱᱚᱣᱟ ᱨᱮ ᱤᱧ ᱫᱩᱧ ᱢᱮᱱᱟ ᱥᱮᱞᱮᱫ ᱠᱚ ᱛᱟᱦᱮᱱ ᱢᱟ᱾ ᱥᱮᱞᱮᱫ ᱠᱚᱣᱟ ᱵᱚᱱ, ᱵᱟᱠᱚ ᱥᱮᱞᱮᱫᱚᱜ ᱠᱟᱱ ᱨᱮᱦᱚᱸ, ᱵᱚᱭᱦᱟ, ᱱᱚᱣᱟ ᱫᱚ ᱥᱟᱶᱛᱟ ᱠᱟᱛᱷᱟ ᱠᱟᱱᱟ, ᱨᱟᱡᱽᱱᱤᱛᱤ ᱫᱚ ᱵᱟᱝ ᱠᱟᱱᱟ᱾ ᱨᱟᱡᱽᱱᱤᱛᱤ ᱵᱚᱱ ᱢᱮᱱ ᱞᱮᱠᱷᱟᱱ ᱫᱚ ᱨᱟᱡᱽᱱᱤᱛᱤ ᱨᱮᱱᱟᱜ, ᱨᱟᱡᱽᱱᱤᱛᱤ ᱢᱟ ᱮᱱᱟᱝ ᱨᱤᱧ ᱢᱮᱱ ᱠᱮᱜᱼᱟ ᱯᱟᱴ ᱠᱟᱱᱟ, ᱟᱨ ᱨᱟᱡᱽᱱᱤᱛᱤ ᱞᱟᱛᱟᱨ ᱨᱮ ᱥᱟᱱᱟᱢ ᱠᱚᱜᱮ ᱢᱮᱱᱟᱜ ᱵᱚᱱᱟ᱾ ᱛᱚ ᱨᱟᱡᱽᱱᱤᱛᱤ ᱥᱟᱞᱟᱜ ᱡᱚᱲᱟᱣ ᱵᱟᱵᱚᱱ ᱛᱟᱦᱮᱱ ᱠᱷᱟᱱ ᱫᱚ ᱟᱵᱚ ᱦᱚᱸ ᱛᱟᱦᱮᱸ ᱫᱚ ᱵᱟᱵᱚᱱ ᱛᱟᱦᱮᱸ ᱠᱮᱭᱟ, ᱟᱵᱚ ᱫᱚ ᱢᱩᱪᱟᱹᱫᱚᱜᱼᱟ ᱵᱚᱱ᱾ ᱟᱨ ᱢᱩᱪᱟᱹᱫᱟᱜ ᱱᱤᱛᱚᱝ ᱡᱟᱦᱟᱸ ᱞᱮᱠᱟ ᱦᱮᱡ ᱟᱠᱟᱱᱟ ᱵᱷᱟᱨᱚᱛ ᱥᱚᱨᱠᱟᱨ ᱯᱟᱦᱴᱟ ᱠᱷᱚᱱ ᱡᱟᱦᱟᱸ ᱞᱮᱠᱟ ᱥᱤᱫᱽᱫᱷᱟᱱᱛᱚ ᱠᱚ ᱤᱫᱤᱭᱮᱫᱼᱟ, ᱧᱮᱞᱮᱫ ᱜᱮᱭᱟ ᱵᱚᱱ᱾ ᱛᱚ ᱚᱱᱟ ᱛᱟᱞᱟᱨᱮ ᱟᱵᱚᱣᱟᱜ ᱟᱜᱟᱢ ᱫᱚ ᱵᱚᱛᱚᱨ ᱜᱮ ᱧᱮᱞᱚᱜ ᱠᱟᱱᱟ᱾ ᱤᱧᱟᱹᱜ ᱩᱭᱦᱟᱹᱨ ᱛᱮᱫᱚ ᱟᱜᱟᱢ ᱫᱚ ᱟᱵᱚᱣᱟᱜ ᱫᱚ ᱵᱷᱟᱹᱜᱤ ᱫᱚ ᱵᱟᱹᱱᱩᱜ ᱟᱱᱟ᱾ ᱪᱤᱠᱟᱹᱛᱮ ᱟᱵᱚᱣᱟᱜ ᱨᱚᱲ ᱦᱚᱸ ᱱᱤᱛ ᱡᱩᱫᱤ ᱵᱤ 8 ᱥᱤᱰᱩᱞ ᱨᱮ ᱢᱮᱥᱟ ᱟᱠᱟᱱᱟ, ᱛᱚᱵᱮ ᱱᱤᱛᱚᱜ ᱦᱚᱸ ᱚᱱᱟ ᱵᱷᱟᱥᱟ ᱛᱮ ᱵᱟᱵᱚᱱ ᱯᱟᱲᱦᱟᱜ ᱠᱟᱱᱟ, ᱠᱷᱟᱹᱞᱤ ᱨᱚᱲ ᱜᱮᱵᱚᱱ ᱨᱚᱲ ᱠᱟᱱᱟ᱾ ᱜᱤᱫᱽᱨᱟᱹ ᱯᱤᱫᱽᱨᱟᱹ ᱥᱤᱠᱷᱱᱟᱹᱛ ᱟᱹᱣᱨᱤ ᱠᱚ ᱦᱩᱭ ᱫᱟᱲᱮᱭᱟᱜᱼᱟ᱾ ᱡᱟᱦᱟᱸ ᱞᱮᱠᱟ ᱦᱚᱞᱟ ᱠᱤᱱ ᱢᱮᱱ ᱠᱮᱜᱼᱟ, ᱩᱲᱤᱥᱥᱟ ᱨᱮᱱ ᱫᱚ ᱩᱲᱤᱭᱟᱹ ᱛᱟᱠᱚ ᱥᱚᱝᱜᱚᱴᱷᱤᱛ ᱢᱟᱱᱮ ᱵᱷᱟᱵᱽ ᱨᱮ ᱢᱮᱱᱟᱜᱼᱟ, ᱢᱤᱫᱴᱮᱱ ᱨᱟᱡᱽ ᱢᱮᱱᱟᱜᱼᱟ, ᱩᱲᱤᱭᱟᱹ ᱛᱮᱦᱚᱸ ᱠᱚ ᱚᱞᱚᱜ ᱠᱟᱱᱟ᱾ ᱵᱮᱝᱜᱚᱞ ᱨᱮᱱ ᱵᱮᱝᱜᱚᱞ ᱛᱮᱠᱚ ᱚᱞᱚᱜ ᱠᱟᱱᱟ, ᱵᱮᱝᱜᱚᱞᱤ ᱛᱮᱠᱚ ᱚᱞᱚᱜ ᱠᱟᱱᱟ᱾ ᱚᱱᱠᱟᱜᱮ ᱛᱟᱢᱤᱞ ᱨᱮᱱ ᱛᱟᱢᱤᱞᱱᱟᱰᱩ ᱛᱮᱠᱚ ᱚᱞᱚᱜ ᱠᱟᱱᱟ, ᱨᱚᱲ ᱠᱟᱱᱟ ᱠᱚ᱾ ᱚᱱᱠᱟᱜᱮ ᱢᱟᱨᱟᱴᱷᱟ ᱟᱠᱚ ᱢᱟᱨᱟᱴᱷᱟ ᱠᱮᱨᱚᱲᱤ ᱛᱮᱠᱚ ᱤᱭᱟᱹ ᱠᱟᱱᱟ ᱠᱚ᱾ ᱛᱚ ᱚᱱᱠᱟᱜᱮ ᱟᱵᱚ ᱦᱚᱸ, ᱟᱵᱚ ᱥᱟᱸᱜᱮ ᱢᱮᱱᱟᱜ ᱵᱚᱱᱟ, ᱢᱮᱱᱟᱜ ᱵᱚᱱ ᱛᱩᱞᱩᱡ ᱦᱚᱸ ᱪᱮᱫᱟᱜ ᱵᱚᱱ ᱡᱩᱢᱤᱫᱚᱜ ᱠᱟᱱ ᱜᱩᱨᱩ ᱜᱚᱢᱠᱮᱭᱟᱜ ᱠᱟᱛᱷᱟ ᱛᱮ, ᱚᱱᱟᱜᱮ ᱱᱤᱛᱚᱜ ᱫᱷᱟᱹᱵᱤᱡ ᱦᱚᱸ ᱵᱟᱵᱚᱱ ᱩᱭᱦᱟᱹᱨ ᱫᱟᱲᱮᱭᱟᱜ ᱠᱟᱱᱟ᱾ ᱟᱨ ᱪᱤᱠᱤ ᱠᱟᱛᱮ ᱡᱟᱦᱟᱸ ᱥᱟᱝᱵᱤᱫᱷᱟᱱᱤᱠ ᱵᱮᱵᱚᱥᱛᱷᱟ ᱛᱮ ᱯᱟᱲᱦᱟᱣ ᱵᱚᱱ ᱧᱟᱢ ᱠᱮᱜᱼᱟ, ᱨᱤᱡᱟᱨᱵᱷᱮᱥᱚᱱ ᱵᱚᱱ ᱧᱟᱢ ᱠᱮᱜᱼᱟ, ᱨᱤᱡᱟᱨᱵᱷᱮᱥᱚᱱ ᱨᱮ ᱱᱤᱛᱚᱜ ᱫᱷᱟᱹᱵᱤᱡ ᱚᱱᱟ ᱢᱤᱫᱴᱮᱱ ᱟᱹᱰᱤ ᱢᱟᱨᱟᱝ ᱥᱚᱢᱚᱥᱥᱟ ᱠᱟᱱᱟ ᱛᱟᱵᱚ᱾ ᱨᱤᱡᱟᱨᱵᱷᱮᱥᱚᱱ ᱦᱟᱛᱟᱣ ᱨᱮᱱᱟᱜ ᱦᱚᱸ ᱡᱳᱡᱚᱱᱟ ᱢᱮᱱᱟᱜᱼᱟ᱾ RSS ᱡᱟᱦᱟᱸ ᱮᱡᱮᱱᱰᱟ ᱢᱮᱱᱟᱜᱼᱟ, ᱥᱤᱠᱨᱮᱴ ᱮᱡᱮᱱᱰᱟ ᱠᱚ ᱫᱚᱦᱚ ᱠᱟᱜᱼᱟ, 1 ᱱᱚᱢᱵᱚᱨ ᱯᱚᱭᱮᱱᱴ, 33 ᱯᱚᱭᱮᱱᱴᱥ ᱡᱟᱦᱟᱸ ᱢᱮᱱᱟᱜᱼᱟ ᱛᱟᱠᱚ ᱥᱤᱠᱨᱮᱴ ᱮᱡᱮᱱᱰᱟ, ᱚᱱᱟᱨᱮ 1 ᱱᱚᱢᱵᱚᱨ ᱯᱚᱭᱮᱱᱴ ᱦᱩᱭᱩᱜ ᱠᱟᱱᱟ ᱨᱤᱡᱟᱨᱵᱷᱮᱥᱚᱱ ᱦᱟᱛᱟᱣ᱾ ᱨᱤᱡᱟᱨᱵᱷᱮᱥᱚᱱ ᱦᱟᱛᱟᱣ ᱞᱮᱱᱠᱷᱟᱱ, ᱨᱤᱡᱟᱨᱵᱷᱮᱥᱚᱱ ᱢᱟᱱᱮ ᱫᱚ ᱤᱧ ᱫᱚᱧ ᱵᱷᱟᱹᱵᱤᱭᱟ ᱥᱮᱭᱟᱨ ᱠᱟᱱᱟ ᱛᱟᱵᱚ᱾ ᱚᱱᱟ ᱡᱮ ᱟᱱᱰᱟᱨ ᱮᱥᱴᱤᱢᱮᱴ ᱮᱫᱟ ᱠᱚ, ᱚᱱᱟ ᱡᱮ ᱡᱟᱦᱟᱸ ᱞᱮᱠᱟ ᱠᱚ ᱢᱮᱛᱟᱜ ᱠᱟᱱᱟ ᱠᱚ, ᱨᱤᱡᱟᱨᱵᱷᱮᱥᱚᱱ ᱠᱭᱩᱸ ᱢᱤᱞᱮ, ᱤᱛᱱᱟ ᱥᱟᱞ, 70 ᱥᱟᱞ ᱦᱳ ᱜᱮᱭᱟ, ᱨᱤᱡᱟᱨᱵᱷᱮᱥᱚᱱ ᱠᱭᱩᱸ ᱫᱮᱝᱜᱮ, ᱪᱮᱫᱟᱜ ᱞᱮ ᱮᱢᱟ ᱯᱮᱭᱟ ᱨᱤᱡᱟᱨᱵᱷᱮᱥᱚᱱ ᱩᱱᱟᱹᱜ ᱥᱮᱨᱢᱟ? ᱟᱨᱮ, ᱮᱢᱚᱜ ᱨᱮᱱᱟᱜ ᱠᱟᱛᱷᱟ ᱫᱚ ᱵᱟᱝᱟ᱾ ᱡᱟᱦᱟᱸᱭ ᱡᱟᱦᱟᱸ ᱛᱤᱱᱟᱹᱜ ᱨᱟᱡᱽ, ᱵᱷᱟᱥᱟ ᱵᱷᱤᱛᱛᱤᱠ ᱨᱟᱡᱽ ᱵᱮᱱᱟᱣ ᱮᱱᱟ ᱫᱤᱥᱚᱢ ᱨᱮ, ᱵᱷᱟᱥᱟ ᱵᱷᱤᱛᱛᱤᱠ ᱨᱟᱡᱽ ᱵᱮᱱᱟᱣ ᱮᱱᱟ ᱫᱤᱥᱚᱢ ᱨᱮ, ᱛᱚ ᱟᱞᱮᱭᱟᱜ ᱵᱷᱟᱥᱟ ᱦᱤᱥᱟᱹᱵ ᱛᱮᱢᱟ ᱨᱟᱡᱽ ᱵᱟᱞᱮ ᱧᱟᱢ ᱟᱠᱟᱫᱼᱟ᱾ ᱟᱨ ᱟᱞᱮ ᱩᱱᱟᱹᱜ ᱛᱟᱭᱚᱢ ᱨᱮ ᱱᱤᱛᱚᱜ ᱞᱮ ᱧᱟᱢ ᱟᱠᱟᱫᱼᱟ, ᱮᱱᱠᱷᱟᱱ ᱱᱤᱛᱚᱜ ᱨᱮᱦᱚᱸ ᱟᱞᱮᱭᱟᱜ ᱵᱷᱟᱥᱟ ᱛᱮ ᱟᱞᱮ ᱵᱟᱞᱮ ᱯᱟᱲᱦᱟᱣ ᱠᱟᱱᱟ, ᱥᱮ ᱟᱞᱮ ᱰᱟᱭᱨᱮᱠᱴ ᱥᱟᱱᱛᱟᱞᱤ ᱴᱩ ᱤᱝᱞᱤᱥ ᱪᱮ ᱦᱤᱱᱫᱤ ᱵᱟᱞᱮ ᱪᱟᱞᱟᱣ ᱫᱟᱲᱮᱭᱟᱜ ᱠᱟᱱᱟ᱾ ᱟᱞᱮ ᱢᱤᱫᱴᱮᱱ ᱟᱨᱦᱚᱸ ᱢᱤᱰᱤᱭᱟᱢ ᱛᱟᱞᱟᱨᱮ ᱛᱟᱦᱮᱱ ᱠᱟᱱᱟ, ᱵᱟᱨᱭᱟ ᱛᱟᱦᱮᱱ ᱠᱟᱱᱟ, ᱯᱮᱭᱟ ᱛᱟᱦᱮᱱ ᱠᱟᱱᱟ, ᱮᱱᱠᱟᱛᱮ ᱩᱛᱟᱹᱨ ᱦᱤᱱᱫᱤ ᱤᱝᱞᱤᱥ ᱨᱮ ᱥᱮᱴᱮᱨᱚᱜ ᱠᱟᱱᱟ᱾ ᱛᱚ ᱱᱚᱜᱼᱚᱭ ᱱᱚᱝᱠᱟᱱ ᱡᱤᱱᱤᱥ ᱟᱞᱮ ᱛᱟᱞᱟᱨᱮ ᱮᱴᱠᱮᱴᱚᱬᱮ ᱢᱮᱱᱟᱜᱼᱟ᱾ ᱱᱚᱣᱟ ᱡᱤᱱᱤᱥ ᱠᱚ ᱤᱫᱤ ᱠᱟᱛᱮ ᱟᱹᱞᱤᱧ ᱫᱚ ᱱᱚᱝᱠᱟ ᱞᱤᱧ ᱟᱬᱜᱚᱭᱟ, ᱡᱟᱦᱟᱸ ᱠᱷᱟᱹᱛᱤᱨ ᱢᱤᱫ ᱢᱚᱪᱟ ᱦᱚᱸ ᱵᱟᱠᱚ ᱨᱚᱲ ᱫᱟᱲᱮᱭᱟᱜᱼᱟ ᱫᱤᱠᱩ ᱯᱩᱥᱤ ᱠᱚ᱾ ᱛᱚ ᱟᱹᱞᱤᱧ ᱫᱚᱞᱤᱧ ᱢᱮᱱᱟ, ᱱᱮᱴᱣᱟᱨᱠ ᱛᱟᱵᱚ ᱟᱨ ᱠᱟᱹᱴᱤᱡ ᱪᱮᱫ ᱞᱮᱠᱟ ᱛᱮᱵᱚᱱ ᱵᱟᱲᱦᱟᱣᱟ ᱥᱟᱱᱛᱟᱲᱤ ᱚᱨᱜᱟᱱᱟᱭᱡᱮᱥᱚᱱ ᱥᱟᱞᱟᱜ, ᱚᱱᱟ ᱞᱟᱹᱜᱤᱫ ᱦᱚᱸ ᱢᱤᱫᱴᱟᱝ ᱪᱮᱥᱴᱟ ᱛᱟᱦᱮᱱ ᱢᱟ᱾ ᱟᱵᱚᱨᱮᱱ ᱭᱚᱝ ᱢᱮᱱ ᱠᱚᱲᱟ ᱠᱚ ᱡᱟᱦᱟᱸ ᱠᱚ ᱟᱥᱟ ᱨᱮ ᱢᱮᱱᱟᱜ ᱠᱚᱣᱟ, ᱩᱱᱠᱩ ᱜᱮᱭᱟᱱ ᱮᱢᱟ ᱠᱚ ᱛᱟᱵᱚᱱ ᱢᱟ᱾ ᱟᱨ ᱥᱮᱠᱮᱱᱰ ᱯᱚᱭᱮᱱᱴ ᱵᱟ ᱛᱷᱟᱨᱰ ᱯᱚᱭᱮᱱᱴ ᱱᱤᱛᱚᱜ ᱞᱤᱧ ᱢᱮᱱᱟ, ᱮᱡᱩᱠᱮᱥᱚᱱ, ᱠᱣᱟᱞᱤᱴᱤ ᱮᱡᱩᱠᱮᱥᱚᱱ ᱱᱤᱛᱚᱝ ᱦᱚᱸ ᱯᱟᱞᱮ ᱟᱵᱚ ᱫᱚ ᱟᱹᱣᱨᱤ ᱵᱚᱱ ᱦᱟᱹᱥᱤᱞ ᱜᱮᱭᱟ᱾ ᱪᱤᱠᱟᱹᱛᱮ ᱮᱡᱩᱠᱮᱥᱚᱱ ᱞᱮᱱ ᱮᱱᱟᱝ ᱜᱮ ᱵᱤᱵᱷᱤᱱᱱᱚ ᱰᱤᱯᱟᱨᱴᱢᱮᱱᱴ ᱡᱟᱦᱟᱸ ᱢᱮᱱᱟᱜᱼᱟ ᱵᱷᱟᱨᱚᱛ ᱥᱚᱨᱠᱟᱨᱟᱜ, ᱱᱤᱛᱚᱜ 50ᱴᱤ 60ᱴᱤ ᱜᱟᱱ ᱰᱤᱯᱟᱨᱴᱢᱮᱱᱴ ᱦᱩᱭᱮᱱ ᱞᱮᱠᱟᱱ ᱠᱟᱛᱷᱟ ᱢᱮᱱ ᱞᱮᱠᱷᱟᱱ ᱫᱚ ᱟᱨ 100ᱴᱤ ᱮᱱᱟ, ᱟᱨ ᱢᱤᱫᱴᱟᱝ ᱵᱨᱟᱧᱪ ᱰᱤᱯᱟᱨᱴᱢᱮᱱᱴ ᱦᱩᱭᱩᱜ ᱠᱟᱱᱟ 100ᱴᱤ᱾ ᱠᱤᱱᱛᱩ ᱟᱵᱚ ᱵᱷᱟᱨᱚᱛ ᱥᱚᱨᱠᱟᱨᱟᱜ ᱰᱤᱯᱟᱨᱴᱢᱮᱱᱴ ᱨᱮᱫᱚ ᱢᱮᱱ ᱞᱮᱠᱷᱟᱱ ᱫᱚ ᱵᱷᱟᱨᱚᱛ ᱥᱚᱨᱠᱟᱨᱟᱜ ᱪᱟᱹᱠᱨᱤ ᱱᱚᱠᱨᱤ ᱨᱮᱦᱚᱸ ᱱᱟᱢᱵᱟᱨ ᱫᱚ ᱛᱟᱵᱚᱱ ᱩᱱᱟᱹᱝ ᱠᱚᱢᱟ᱾ ᱟᱨ ᱯᱨᱚᱯᱷᱮᱥᱚᱨ ᱞᱟᱭᱤᱱ ᱛᱮᱢᱟ ᱢᱮᱱ ᱞᱮᱠᱷᱟᱱ ᱫᱚ ᱟᱵᱚᱣᱟᱜ ᱫᱚ ᱱᱤᱛᱚᱜ ᱦᱚᱸ ᱛᱮᱦᱮᱧᱟᱜ ᱢᱤᱫ ᱦᱚᱲᱟᱜ ᱢᱤᱫᱴᱟᱝ ᱦᱳᱣᱟᱴᱥᱮᱯ ᱜᱨᱩᱯ ᱞᱮ ᱟᱸᱡᱚᱢᱮᱫ ᱛᱟᱦᱮᱸᱫ, 0.7% ᱢᱟᱛᱨᱚ ᱟᱵᱚ ᱟᱹᱫᱤᱵᱟᱹᱥᱤ ᱠᱚᱣᱟᱜ ᱫᱚ ᱢᱤᱫᱴᱟᱝ ᱵᱷᱟᱹᱜᱤᱫᱟᱨᱤ ᱢᱮᱱᱟᱜᱼᱟ ᱯᱨᱚᱯᱷᱮᱥᱚᱨ ᱞᱮᱠᱪᱟᱨᱟᱨ ᱞᱮᱵᱮᱞ ᱨᱮᱫᱚ᱾ ᱛᱚ ᱱᱚᱣᱟ ᱡᱤᱱᱤᱥ ᱨᱮ ᱡᱩᱫᱤ ᱵᱟᱵᱚᱱ ᱛᱟᱦᱮᱱᱟ, ᱤᱱᱟᱹᱠᱷᱟᱱ ᱟᱵᱚᱣᱟᱜ ᱠᱣᱟᱞᱤᱴᱤ ᱮᱡᱩᱠᱮᱥᱚᱱ ᱫᱚ ᱚᱠᱟ ᱠᱷᱚᱱ ᱦᱤᱡᱩᱜᱼᱟ? ᱟᱨ ᱮᱡᱩᱠᱮᱥᱚᱱ ᱨᱮᱦᱚᱸ ᱟᱹᱞᱤᱧ ᱡᱟᱦᱟᱸ ᱛᱤᱱᱟᱹᱜ ᱟᱸᱡᱚᱢ ᱠᱟᱜᱼᱟ, ᱟᱵᱚ ᱪᱮᱛᱟᱱ ᱨᱮᱫᱚ ᱠᱟᱹᱴᱤᱡ ᱢᱟᱱᱮ ᱥᱟᱯᱨᱮᱥᱚᱱ, ᱫᱤᱠᱩ ᱠᱚᱣᱟᱜ ᱫᱚ ᱥᱟᱯᱨᱮᱥᱚᱱ ᱵᱟ ᱤᱱᱟᱹ ᱢᱟᱱᱮ ᱦᱤᱱᱢᱟᱱ ᱵᱷᱟᱵᱽᱱᱟ ᱛᱟᱦᱮᱱ ᱜᱮᱭᱟ, ᱡᱟᱦᱟᱸ ᱠᱷᱟᱹᱛᱤᱨ ᱤᱭᱟᱹ ᱮᱫᱟ᱾ ᱛᱚᱵᱮ ᱨᱮᱦᱚᱸ ᱠᱤᱱᱛᱩ ᱥᱮᱪᱮᱫᱚᱜ ᱞᱟᱹᱜᱤᱫ ᱠᱷᱟᱱ ᱫᱚ ᱟᱵᱚ ᱱᱤᱡᱮ ᱛᱮᱜᱮ ᱩᱭᱦᱟᱹᱨ ᱫᱚᱨᱠᱟᱨᱚᱜ ᱠᱟᱱᱟ ᱡᱮ ᱤᱧ ᱢᱤᱫᱴᱮᱱ ᱱᱚᱝᱠᱟᱱ ᱥᱮᱪᱮᱫ ᱤᱧ ᱦᱟᱛᱟᱣᱟ, ᱱᱚᱝᱠᱟᱱ ᱥᱤᱠᱠᱷᱟ, ᱱᱚᱝᱠᱟᱧ ᱥᱮᱪᱮᱫᱚᱜᱼᱟ, ᱡᱮᱢᱚᱱ ᱱᱚᱣᱟ ᱥᱮᱪᱮᱫ ᱤᱫᱤ ᱠᱟᱛᱮ ᱤᱧ ᱫᱤᱠᱩ ᱥᱟᱢᱟᱝ ᱨᱮ, ᱫᱤᱠᱩ ᱛᱟᱞᱟ ᱨᱮᱦᱚᱸ ᱟᱠᱚ ᱵᱟᱨᱟᱵᱟᱨᱤ ᱛᱮ ᱤᱧ ᱠᱟᱹᱢᱤᱧ ᱫᱮᱠᱷᱟᱣ ᱫᱟᱲᱮᱭᱟᱜᱼᱟ ᱟᱨ ᱩᱱᱠᱩ ᱛᱩᱞᱩᱡ ᱤᱧ ᱠᱚᱢᱡᱩᱨᱤ ᱫᱚ ᱵᱟᱹᱧ ᱛᱟᱦᱮᱱᱟ᱾ ᱱᱚᱝᱠᱟᱱᱟᱜ ᱦᱚᱸ ᱟᱵᱚᱨᱮᱱ ᱡᱩᱣᱟᱹᱱ ᱠᱚᱲᱟ ᱠᱚ ᱮᱢᱟᱱ ᱠᱚ ᱤᱧ ᱫᱩᱧ ᱢᱮᱱᱟ᱾ ᱟᱨ ᱠᱣᱟᱞᱤᱴᱤ ᱮᱡᱩᱠᱮᱥᱚᱱ ᱞᱟᱹᱜᱤᱫ ᱟᱵᱚ ᱫᱚ ᱡᱤᱫ ᱞᱟᱜᱟᱣ ᱠᱟᱛᱮ, ᱢᱟᱱᱮ ᱛᱟᱱ ᱢᱟᱱ ᱡᱟᱦᱟᱸ ᱜᱮ ᱞᱟᱜᱟᱣ ᱠᱟᱛᱮ ᱥᱮᱪᱮᱫᱚᱜ ᱞᱟᱹᱜᱤᱫ, ᱟᱨ ᱢᱮᱱᱞᱤ ᱥᱚᱝᱵᱤᱫᱷᱟᱱ ᱡᱟᱦᱟᱸ ᱢᱮᱱᱟᱜᱼᱟ, ᱥᱚᱝᱵᱤᱫᱷᱟᱱ ᱵᱟᱵᱟ ᱥᱟᱦᱮᱵᱽ ᱟᱢᱵᱮᱫᱠᱚᱨ ᱟᱨ ᱩᱱ ᱴᱟᱭᱤᱢ ᱨᱮᱱ ᱠᱚᱱᱥᱴᱤᱪᱩᱭᱮᱱᱴ ᱮᱥᱮᱢᱵᱞᱤ ᱨᱮ ᱡᱟᱦᱟᱸ ᱠᱚ ᱫᱩᱲᱩᱵ ᱞᱮᱱᱟ, ᱡᱚᱭᱯᱟᱞ ᱥᱤᱝ ᱢᱩᱱᱰᱟ, ᱡᱟᱦᱟᱸᱭ ᱪᱮ ᱟᱹᱫᱤᱵᱟᱹᱥᱤ ᱞᱟᱹᱜᱤᱫ ᱫᱚ ᱮᱠ ᱱᱚᱢᱵᱚᱨ ᱠᱟᱹᱢᱤ ᱟᱠᱟᱫ, ᱩᱱ ᱡᱚᱦᱚᱜ ᱵᱟᱵᱟ ᱥᱟᱦᱮᱵᱽ ᱟᱢᱵᱮᱫᱠᱚᱨ ᱩᱱᱤᱭᱟᱜ ᱠᱟᱛᱷᱟᱭ ᱟᱸᱡᱚᱢ ᱟᱠᱟᱫᱼᱟ, ᱟᱨ ᱡᱟᱦᱟᱸ ᱠᱷᱟᱹᱛᱤᱨ ᱟᱵᱚ ᱱᱤᱛᱚᱜ ᱟᱵᱚᱣᱟᱜ ᱦᱚᱠ ᱠᱚᱢ ᱥᱮ ᱠᱚᱢ ᱵᱚᱱ ᱧᱟᱢ ᱟᱠᱟᱫᱼᱟ᱾ ᱚᱱᱟ ᱥᱚᱝᱵᱤᱫᱷᱟᱱ ᱫᱚ ᱱᱤᱦᱟᱹᱛᱤ ᱵᱷᱟᱵᱽ ᱨᱮ ᱟᱵᱚ ᱡᱩᱫᱤ ᱟᱵᱚᱣᱟᱜ ᱨᱚᱲ ᱛᱮ ᱚᱱᱠᱟᱱ ᱚᱠᱚᱭ ᱠᱚ ᱚᱱᱚᱞᱤᱭᱟᱹ ᱠᱚ ᱛᱟᱵᱚ ᱢᱮᱱᱟᱜ ᱠᱚᱣᱟ, ᱚᱞ ᱛᱚᱞ ᱠᱟᱛᱮ ᱵᱮᱱᱟᱣ ᱠᱷᱟᱱ ᱫᱚ ᱟᱹᱰᱤ ᱱᱟᱯᱟᱭᱚᱜᱼᱟ᱾ ᱟᱨ ᱚᱱᱟ ᱨᱮᱱᱟᱜ ᱢᱮᱱᱞᱤ ᱢᱩᱠᱷᱭᱚᱛᱚ ᱡᱟᱦᱟᱸ ᱡᱟᱦᱟᱸ ᱯᱚᱭᱮᱱᱴᱥ ᱟᱵᱚ ᱞᱟᱹᱜᱤᱫ ᱛᱮ ᱮᱯᱞᱤᱠᱮᱵᱚᱞ, ᱵᱟ ᱟᱨᱴᱤᱠᱮᱞᱥ ᱡᱟᱦᱟᱸ ᱡᱟᱦᱟᱸ ᱮᱯᱞᱤᱠᱮᱵᱚᱞ, 8th schedule ᱡᱟᱦᱟᱸ ᱢᱮᱱᱟᱜᱼᱟ, ᱵᱟᱝᱠᱷᱟᱱ ᱫᱚ 5th schedule ᱢᱮᱱᱟᱜᱼᱟ, ᱚᱱᱟ ᱨᱮᱱᱟᱜ, ᱚᱱᱟ ᱥᱟᱶᱛᱮ 347 ᱡᱟᱦᱟᱸ ᱦᱚᱞᱟ ᱵᱤᱱ ᱢᱮᱱᱮᱫ ᱛᱟᱦᱮᱸ ᱫᱚ ᱟᱨᱴᱤᱠᱮᱞ, ᱯᱨᱮᱥᱤᱰᱮᱱᱴ ᱚᱞ ᱟᱫᱮ ᱛᱮ ᱩᱱᱤ ᱨᱟᱡᱽ ᱥᱚᱨᱠᱟᱨᱮ ᱢᱮᱛᱟ ᱫᱮᱭᱟ, ᱱᱚᱣᱟ ᱯᱩᱨᱟᱹ ᱟᱢ ᱠᱚᱨᱟᱣ ᱢᱮ᱾ ᱟᱨ ᱮᱱ ᱨᱮᱦᱚᱸ ᱱᱤᱛᱚᱜ ᱫᱷᱟᱹᱵᱤᱡ ᱦᱚᱸ ᱵᱟᱹᱠᱤᱱ ᱠᱟᱨᱣᱟᱭᱟ᱾ ᱛᱚ ᱚᱱᱟ ᱵᱟᱹᱠᱤᱱ ᱠᱟᱨᱣᱟᱭᱮᱫ ᱠᱷᱟᱱ ᱫᱚ ᱟᱹᱞᱤᱧ ᱫᱚᱞᱤᱧ ᱢᱮᱱᱟ ᱚᱱᱟ ᱪᱮᱛᱟᱱ ᱨᱮ ᱟᱵᱚᱣᱟᱜ ᱚᱨᱜᱟᱱᱟᱭᱡᱮᱥᱚᱱ ᱯᱟᱦᱴᱟ ᱠᱷᱚᱱᱟᱜ, ᱜᱚᱵᱷᱚᱨᱱᱚᱨ ᱞᱳᱠᱟᱞᱤ ᱢᱮᱱᱟᱭᱟ ᱫᱨᱚᱯᱚᱫᱤ ᱢᱩᱨᱢᱩ, ᱩᱱᱠᱤᱱ ᱴᱷᱮᱱ ᱦᱚᱸ ᱪᱟᱞᱟᱣ ᱠᱟᱛᱮ ᱟᱨ CM ᱡᱚᱛᱚ ᱟᱹᱵᱤᱱ ᱴᱨᱟᱭᱮᱝᱜᱩᱞᱟᱨ ᱦᱚᱞᱟ ᱵᱤᱱ ᱢᱮᱱ ᱠᱮᱫ ᱛᱟᱵᱚᱱᱟ, ᱴᱨᱟᱭᱮᱝᱜᱩᱞᱟᱨ ᱱᱩᱠᱩ ᱢᱮᱢᱵᱟᱨ ᱢᱮᱱᱟᱜ ᱠᱚᱣᱟ, ᱥᱟᱱᱛᱟᱲ ᱠᱟᱱ ᱜᱮᱭᱟ ᱠᱚ᱾ ᱥᱚᱨᱠᱟᱨ ᱨᱮ CM ᱦᱮᱢᱚᱱᱛᱚ ᱥᱚᱨᱮᱱ, ᱵᱤᱨᱳᱫᱷ ᱨᱮ ᱛᱟᱦᱮᱱ ᱠᱟᱱᱟᱭ ᱵᱟᱵᱩᱞᱟᱞ ᱢᱟᱨᱟᱱᱰᱤ, ᱟᱨ ᱜᱚᱵᱷᱚᱨᱱᱚᱨ ᱦᱚᱸᱭ ᱛᱟᱦᱮᱱ ᱠᱟᱱᱟᱭ᱾ ᱱᱩᱠᱩ ᱯᱮᱭᱟ ᱴᱨᱟᱭᱮᱝᱜᱩᱞᱟᱨ, ᱱᱚᱣᱟ ᱫᱚ ᱢᱤᱫᱴᱟᱝ ᱥᱩᱵᱚᱨᱱᱚ ᱥᱩᱡᱳᱜᱽ ᱠᱟᱱᱟ ᱡᱮ ᱟᱵᱚᱣᱟᱜ ᱫᱤᱥᱚᱢ, ᱡᱷᱟᱲᱠᱷᱚᱸᱰ ᱫᱤᱥᱚᱢ ᱨᱮ ᱟᱵᱚᱣᱟᱜ ᱛᱮ ᱚᱞᱚᱜ, ᱟᱵᱚ ᱥᱟᱶᱛᱟ ᱩᱫᱽᱫᱷᱟᱨ ᱵᱟᱧᱪᱟᱣ ᱞᱟᱹᱜᱤᱫ ᱛᱮ ᱟᱹᱰᱤ ᱢᱟᱨᱟᱝ ᱢᱤᱫᱴᱟᱝ ᱥᱩᱵᱤᱫᱷᱟ ᱥᱩᱡᱳᱜᱽ ᱦᱮᱡ ᱟᱠᱟᱱᱟ᱾ ᱱᱚᱣᱟ ᱴᱟᱭᱤᱢ ᱨᱮ ᱡᱩᱫᱤ ᱟᱵᱚ ᱵᱟᱝ ᱵᱚᱱ ᱠᱚᱨᱟᱣ ᱦᱚᱪᱚ ᱫᱟᱲᱮᱭᱟᱜ ᱠᱷᱟᱱ ᱫᱚ ᱵᱷᱚᱵᱤᱥᱥᱚᱛ ᱨᱮᱫᱚ, ᱟᱜᱟᱢ ᱨᱮᱫᱚ ᱪᱷᱩᱭᱟᱹ ᱫᱚ ᱟᱹᱰᱤ ᱜᱟᱱ ᱜᱮ ᱢᱩᱥᱠᱤᱞ ᱜᱮᱭᱟ᱾ ᱛᱚ ᱱᱚᱣᱟ ᱦᱚᱸ ᱥᱮᱪᱮᱫ ᱤᱫᱤ ᱠᱟᱛᱮ ᱟᱨ ᱱᱮᱴᱣᱟᱨᱠ ᱟᱵᱚ ᱵᱷᱤᱛᱤᱨ ᱨᱮ ᱛᱟᱦᱮᱸ ᱞᱮᱱᱠᱷᱟᱱ ᱜᱮᱵᱚᱱ ᱠᱚᱨᱟᱣ ᱫᱟᱲᱮᱭᱟᱜᱼᱟ᱾ ᱟᱨ ᱚᱱᱟ ᱞᱟᱹᱜᱤᱫ ᱦᱚᱸ ᱮᱯᱚᱭᱮᱱᱴᱢᱮᱱᱴ ᱤᱫᱤ ᱫᱚᱨᱠᱟᱨᱚᱜ ᱠᱟᱱᱟ ᱡᱮ ᱟᱞᱮ ᱱᱚᱣᱟ ᱱᱚᱣᱟ ᱜᱟᱞᱚᱪ ᱥᱟᱱᱟᱭᱮᱫ ᱞᱮᱭᱟ ᱟᱨ ᱱᱚᱣᱟ ᱜᱟᱞᱚᱪ ᱞᱟᱹᱜᱤᱫ ᱟᱯᱮ ᱴᱟᱭᱤᱢ ᱯᱮ ᱮᱢᱟ ᱞᱮᱭᱟ, ᱢᱤᱫᱴᱷᱮᱱ ᱫᱩᱲᱩᱵ ᱠᱟᱛᱮ ᱱᱚᱣᱟ ᱵᱤᱪᱟᱹᱨ ᱦᱩᱭᱩᱜ ᱢᱟ᱾ ᱛᱟᱯᱚᱨᱮ ᱟᱨ ᱢᱤᱫᱴᱮᱱ ᱯᱚᱭᱮᱱᱴᱥ ᱞᱤᱧ ᱢᱮᱱᱟ, ᱟᱵᱚ ᱱᱤᱛᱚᱜ ᱦᱚᱸᱵᱚᱱ ᱢᱮᱱᱮᱜᱼᱟ ᱡᱮ ᱟᱵᱚ ᱫᱚ ᱨᱮᱸᱜᱮᱡ ᱦᱚᱲ ᱠᱟᱱ ᱜᱮᱭᱟᱵᱚᱱ, ᱟᱹᱰᱤ ᱱᱤᱫᱷᱟᱹᱱ ᱨᱮᱜᱮ ᱢᱮᱱᱟᱜ ᱵᱚᱱᱟ, ᱠᱤᱱᱛᱩ ᱟᱵᱚ ᱚᱛ ᱵᱷᱤᱛᱤᱨ ᱨᱮ ᱱᱩᱱᱟᱹᱝ ᱫᱟᱢᱟᱱ ᱢᱮᱱᱟᱜᱼᱟ, 1000 ᱞᱟᱠᱷ, 1000 ᱞᱟᱠᱷ ᱠᱨᱳᱲ ᱨᱮᱱᱟᱜ ᱥᱚᱢᱯᱚᱛᱤ ᱟᱵᱚᱣᱟᱜ ᱚᱛ ᱵᱷᱤᱛᱤᱨ ᱨᱮ ᱢᱮᱱᱟᱜᱼᱟ᱾ ᱚᱱᱟ ᱱᱤᱛᱚᱜ ᱦᱚᱸ, ᱛᱟᱨ ᱢᱟᱱᱮ, ᱯᱟᱞᱮ ᱢᱮᱡᱚᱨᱤᱴᱤ ᱦᱚᱲ ᱫᱚ ᱵᱟᱵᱚᱱ ᱵᱟᱲᱟᱭᱟ᱾ ᱟᱨ ᱚᱱᱟ ᱠᱷᱚᱱ ᱫᱚ ᱜᱩᱲᱩ ᱞᱮᱠᱟ ᱥᱟᱨᱟ ᱵᱷᱟᱨᱚᱛ ᱨᱮᱱ ᱦᱚᱲ ᱠᱷᱚᱞᱟᱣ ᱠᱟᱛᱮ ᱠᱚ ᱡᱚᱢᱮᱫᱼᱟ, ᱟᱨ ᱟᱵᱚ ᱫᱚ ᱵᱚᱱ ᱠᱚᱭᱚᱜ ᱟᱠᱟᱫ ᱠᱚᱣᱟ᱾ ᱢᱚᱱᱮ ᱡᱤᱣᱤ ᱨᱮ ᱢᱟᱱᱮ ᱚᱱᱠᱟ ᱠᱚᱥᱴᱚ ᱵᱩᱡᱷᱟᱹᱜᱼᱟ᱾ ᱢᱟᱱᱮ ᱱᱚᱣᱟ ᱡᱤᱱᱤᱥ ᱱᱤᱛᱚᱜ ᱦᱚᱸ ᱢᱤᱱᱟᱨᱟᱞ ᱨᱤᱥᱳᱨᱥ ᱩᱱᱟᱹᱜ ᱢᱮᱱᱟᱜ ᱛᱟᱵᱚᱱᱟ, ᱤᱭᱩᱨᱟᱱᱤᱭᱟᱢ, ᱛᱷᱳᱨᱤᱭᱟᱢ, ᱪᱮᱫ ᱵᱟᱹᱱᱩᱜ ᱟᱱᱟ, ᱢᱮᱬᱦᱮᱫ, ᱛᱟᱢᱵᱟ, ᱡᱚᱛᱚᱱᱟᱜ ᱛᱟᱦᱮᱱ ᱛᱩᱞᱩᱡ ᱦᱚᱸ ᱟᱵᱚ ᱱᱤᱛᱚᱜ ᱦᱚᱸ ᱢᱮᱱᱫᱚ ᱮᱱᱟᱝ ᱨᱤᱧ ᱢᱮᱱ ᱠᱮᱜᱼᱟ, ᱥᱮᱪᱮᱫ ᱛᱟᱵᱚ ᱠᱚᱢᱡᱳᱨ ᱜᱮᱭᱟ᱾ ᱚᱠᱚᱭ ᱥᱮᱪᱮᱫ ᱵᱚᱱᱟᱭ? ᱟᱵᱚ ᱱᱤᱡᱮᱛᱮ ᱢᱚᱱᱮ ᱵᱟᱵᱚᱱ ᱢᱚᱱᱮ ᱞᱮᱠᱷᱟᱱ ᱫᱚ ᱥᱮᱪᱮᱫ ᱫᱚ ᱵᱟᱭ ᱦᱩᱭᱩᱜᱼᱟ᱾ ᱟᱨ ᱠᱷᱟᱹᱞᱤ ᱩᱭᱦᱟᱹᱨ ᱥᱩᱢᱩᱝ ᱛᱮᱦᱚᱸ ᱵᱟᱭ ᱦᱩᱭᱩᱜᱼᱟ᱾ ᱚᱱᱟ ᱞᱟᱹᱜᱤᱫ ᱛᱮ ᱠᱚᱴᱷᱤᱱ ᱯᱚᱨᱤᱥᱨᱚᱢ ᱫᱚᱨᱠᱟᱨᱚᱜᱼᱟ᱾ Do or die, ᱠᱟᱨᱳ ᱭᱟ ᱱᱟᱦᱤ ᱛᱳ ᱢᱟᱨᱳ, ᱥᱮᱪᱮᱫ ᱠᱮ ᱞᱟᱹᱜᱤᱫ᱾ ᱟᱵᱚᱨᱮᱱ ᱜᱚᱢᱠᱮ ᱥᱟᱞᱠᱷᱟᱱ ᱢᱩᱨᱢᱩ JNU ᱨᱮᱠᱤᱱ ᱯᱟᱲᱦᱟᱣ ᱞᱮᱱᱟ᱾ JNU ᱨᱮᱱ ᱯᱟᱲᱦᱟᱣᱮᱱ ᱛᱮᱜᱮ ᱛᱮ ᱱᱤᱛᱚᱜ ᱟᱹᱰᱤ ᱜᱟᱱ ᱠᱟᱛᱷᱟ ᱠᱤᱱ ᱩᱭᱦᱟᱹᱨᱮᱫ ᱛᱟᱵᱚᱱᱟ᱾ ᱠᱤᱱᱛᱩ ᱡᱟᱦᱟᱸᱭ ᱱᱮᱛᱟᱜ ᱠᱟᱱᱟ ᱠᱚ ᱛᱟᱵᱚ, ᱠᱚᱢ, ᱟᱹᱰᱤ ᱠᱚᱢ ᱯᱟᱲᱦᱟᱣ, ᱩᱱᱠᱩ ᱫᱚ ᱪᱮᱫ ᱠᱚ ᱠᱟᱹᱢᱤ ᱫᱟᱲᱮᱭᱟᱜᱼᱟ ᱟᱵᱚ ᱥᱟᱶᱛᱟ ᱞᱟᱹᱜᱤᱫ ᱛᱮ? ᱩᱱᱠᱩ ᱢᱟᱠᱚ ᱵᱷᱟᱹᱵᱤᱭᱮᱫᱼᱟ ᱢᱤᱢᱤᱫᱴᱤᱡ, ᱟᱞᱮ ᱱᱚᱣᱟ ᱫᱚ ᱪᱟᱹᱠᱨᱤ ᱠᱟᱱᱟ ᱛᱟᱞᱮ, ᱡᱟᱦᱟᱱᱟᱜ ᱞᱮ ᱢᱮᱱᱠᱷᱟᱱ ᱛᱟᱞᱮ ᱪᱟᱵᱟᱜᱼᱟ, ᱢᱟᱱᱮ ᱪᱟᱹᱠᱨᱤ ᱪᱟᱞᱟᱜᱼᱟ᱾ ᱟᱯᱮ ᱦᱚᱸᱯᱮ ᱪᱟᱹᱠᱨᱤ ᱠᱟᱱᱟ 30 ᱵᱚᱪᱷᱚᱨ, 40 ᱵᱚᱪᱷᱚᱨ, ᱟᱞᱮ ᱫᱚ 5 ᱵᱚᱪᱷᱚᱨ ᱞᱮ ᱪᱟᱹᱠᱨᱤ ᱠᱟᱱᱟ᱾ ᱛᱚ ᱱᱚᱝᱠᱟ ᱦᱚᱸ ᱢᱚᱱᱳᱵᱷᱟᱵ ᱢᱤᱢᱤᱫᱴᱤᱡ ᱢᱮᱱᱟᱜ ᱠᱚᱣᱟ ᱟᱵᱚ ᱱᱮᱛᱟ ᱠᱚ᱾ ᱛᱚ ᱚᱱᱠᱟᱱ ᱱᱮᱛᱟ ᱠᱚᱫᱚ ᱟᱵᱚ ᱥᱟᱶᱛᱟ ᱞᱟᱹᱜᱤᱫ ᱫᱚ ᱵᱟᱭ ᱫᱚᱨᱠᱟᱨᱚᱜ ᱠᱟᱱᱟ᱾ ᱚᱱᱟ ᱦᱚᱸ ᱩᱭᱦᱟᱹᱨ ᱟᱠᱚ ᱢᱟ ᱟᱵᱚᱨᱮᱱ ᱵᱷᱳᱴᱟᱨᱥ ᱠᱚ, ᱡᱮ ᱟᱵᱚ ᱡᱟᱦᱟᱸᱭ ᱠᱚᱵᱚᱱ ᱵᱟᱪᱷᱱᱟᱣ ᱠᱚᱣᱟ, ᱩᱱᱠᱩ ᱫᱚ ᱱᱚᱝᱠᱟᱱ ᱠᱚ ᱦᱩᱭᱩᱜ ᱫᱚᱨᱠᱟᱨ, ᱞᱤᱰᱟᱨ, ᱡᱟᱦᱟᱸᱭ ᱪᱮ ᱟᱵᱚᱣᱟᱜ ᱥᱟᱶᱛᱟ ᱞᱟᱹᱜᱤᱫ ᱮ ᱞᱤᱰᱟ, ᱡᱟᱦᱟᱸᱭ ᱟᱵᱚ ᱞᱟᱹᱜᱤᱫ ᱮ ᱠᱟᱹᱢᱤᱭᱟ, ᱟᱨ ᱟᱵᱚᱣᱟᱜ ᱡᱟᱦᱟᱸ ᱨᱤᱥᱳᱨᱥᱮᱥ ᱢᱮᱱᱟᱜᱼᱟ, ᱚᱱᱟ ᱨᱤᱥᱳᱨᱥ ᱦᱚᱸ ᱟᱵᱚ ᱵᱟ ᱥᱚᱢᱯᱚᱛᱤ ᱡᱟᱦᱟᱸ ᱢᱮᱱᱟᱜᱼᱟ ᱟᱵᱚ ᱚᱧᱪᱚᱞ ᱨᱮ, ᱮᱞᱟᱠᱟ ᱨᱮ, ᱚᱱᱟ ᱨᱮᱱᱟᱜ ᱥᱮᱭᱟᱨ ᱪᱮᱫ ᱞᱮᱠᱟ ᱨᱮᱵᱚᱱ, ᱚᱱᱟ ᱨᱮᱱᱟᱜ ᱵᱷᱟᱹᱜᱤᱫᱟᱨ ᱪᱮᱫ ᱞᱮᱠᱟ ᱨᱮᱵᱚᱱ ᱦᱩᱭ ᱫᱟᱲᱮᱭᱟᱜᱼᱟ, ᱚᱱᱟ ᱦᱚᱸ ᱩᱱᱤ ᱟᱵᱚᱭ ᱩᱰᱟᱹ ᱟᱵᱚᱱᱟ᱾ ᱟᱨ ᱚᱱᱟ ᱧᱟᱢ ᱞᱟᱹᱜᱤᱫ ᱟᱵᱚᱣᱟᱜ ᱢᱚᱱᱮ ᱨᱮᱦᱚᱸ ᱢᱤᱫᱴᱟᱝ ᱤᱪᱪᱷᱟ ᱛᱟᱦᱮᱱ ᱢᱟ᱾ ᱟᱨ ᱡᱟᱦᱟᱸ ᱥᱚᱝᱵᱤᱫᱷᱟᱱ ᱨᱮᱱᱟᱜ ᱡᱟᱦᱟᱸ ᱠᱤᱱ ᱢᱮᱱ ᱠᱮᱜᱼᱟ, ᱟᱨ ᱚᱱᱟ ᱥᱟᱶᱛᱮ ᱚᱱᱟ ᱞᱮᱠᱟᱱᱟᱜ ᱜᱟᱱᱚᱜ ᱞᱮᱠᱟᱱ ᱠᱟᱛᱷᱟ, ᱴᱤᱪᱤᱝ ᱵᱩᱠᱞᱮᱴᱥ, ᱴᱤᱪᱤᱝ ᱵᱩᱠᱞᱮᱴᱥ ᱦᱚᱸ ᱟᱵᱚᱣᱟᱜ ᱵᱮᱱᱟᱣ ᱠᱷᱟᱱ ᱫᱚ ᱟᱹᱰᱤ ᱱᱟᱯᱟᱭᱚᱜᱼᱟ᱾ ᱟᱨ ᱚᱱᱟ ᱤᱫᱤ ᱠᱟᱛᱮ ᱜᱮ ᱠᱚᱢ ᱥᱚᱢᱚᱭ ᱨᱮ ᱟᱹᱰᱤᱜᱟᱱ ᱢᱟᱱᱮ ᱫᱟᱢᱟᱱ ᱡᱤᱱᱤᱥ ᱠᱚ ᱪᱮᱫ ᱫᱟᱲᱮᱭᱟᱜ ᱛᱟᱵᱚᱱ ᱤᱭᱚᱝ ᱡᱮᱱᱟᱨᱮᱥᱚᱱᱥ ᱠᱚ᱾ ᱛᱚ ᱯᱷᱤᱭᱩᱪᱟᱨ ᱨᱮ ᱱᱚᱣᱟ ᱠᱚ ᱠᱟᱹᱢᱤ ᱥᱟᱶᱛᱮ ᱥᱟᱶᱛᱟ ᱥᱩᱫᱷᱟᱹᱨ ᱨᱮ, ᱥᱩᱥᱟᱹᱨ ᱨᱮ ᱠᱟᱹᱢᱤ ᱥᱟᱶ ᱥᱟᱶᱛᱮ ᱮᱡᱩᱠᱮᱥᱚᱱ ᱨᱮᱦᱚᱸ ᱩᱱᱠᱩᱣᱟᱜ ᱫᱚ ᱟᱹᱞᱤᱧ ᱫᱚᱞᱤᱧ ᱢᱮᱱᱟ ᱥᱮᱞᱮᱫ ᱫᱚ ᱛᱟᱦᱮᱱ ᱢᱟᱜᱮ, ᱮᱡᱩᱠᱮᱥᱚᱱ ᱫᱚ ᱟᱞᱚ ᱠᱚ ᱵᱚᱱᱫ ᱢᱟ᱾ ᱡᱟᱦᱟᱸ ᱞᱮᱠᱟ ᱤᱧ ᱮᱡᱩᱠᱮᱥᱚᱱ ᱮᱱᱰ ᱥᱴᱟᱰᱤ ᱤᱧᱟᱹᱜ ᱯᱟᱨᱥᱚᱱᱟᱞ ᱞᱟᱹᱭ ᱟᱯᱮᱭᱟ, ᱛᱚᱵᱮᱧ ᱠᱚᱲᱟ ᱠᱚᱧ ᱞᱟᱹᱭ ᱟᱯᱮᱭᱟ, ᱤᱧ ᱫᱚ ᱤᱱᱴᱟᱨᱢᱤᱰᱤᱭᱮᱴ ᱠᱷᱚᱱ ᱯᱟᱲᱦᱟᱣ ᱫᱚᱧ ᱵᱟᱹᱜᱤ ᱞᱮᱜᱼᱟ᱾ ᱪᱮᱫᱟᱜ ᱤᱧ ᱵᱟᱹᱜᱤ ᱠᱮᱜᱼᱟ? ᱨᱮᱵᱷᱮᱱᱥᱟ ᱠᱚᱞᱮᱡᱽ ᱤᱧ ᱯᱟᱲᱦᱟᱜ ᱠᱟᱱ ᱛᱟᱦᱮᱸᱫ, ᱠᱷᱟᱹᱞᱤ ᱱᱚᱠᱨᱤ ᱢᱤᱫᱴᱟᱝ ᱟᱨᱱ ᱮᱱᱰ ᱥᱴᱟᱰᱤ, ᱟᱨᱱ ᱠᱟᱨᱳ ᱮᱱᱰ ᱥᱴᱟᱰᱤ ᱵᱷᱤ ᱠᱟᱨᱳ, ᱚᱱᱠᱟ ᱠᱟᱛᱮ LLB ᱦᱚᱸᱧ ᱯᱟᱥ ᱠᱮᱜᱼᱟ, MA ᱦᱚᱸᱧ ᱯᱟᱥ ᱠᱮᱜᱼᱟ, ᱪᱟᱹᱠᱨᱤ ᱛᱩᱞᱩᱡ ᱜᱮ᱾ MA ᱯᱟᱥ ᱠᱟᱛᱮ OS ᱧᱟᱢ, ᱳᱰᱤᱥᱟ ᱮᱰᱢᱤᱱᱤᱥᱴᱨᱮᱴᱤᱵᱷ ᱥᱟᱨᱵᱷᱤᱥ ᱦᱚᱸᱧ ᱧᱟᱢ ᱠᱮᱜᱼᱟ, ᱚᱱᱟ ᱠᱟᱛᱮ ᱟᱨᱦᱚᱸ IAS ᱦᱚᱸᱧ ᱧᱟᱢ ᱠᱮᱜᱼᱟ᱾ ᱛᱚ this is ᱢᱟᱭ ᱢᱟᱱᱮ ᱥᱴᱨᱟᱜᱚᱞ, ᱟᱹᱰᱤ ᱥᱴᱨᱟᱜᱚᱞ, ᱟᱹᱰᱤ ᱥᱴᱨᱟᱜᱚᱞ᱾ ᱚᱱᱟ ᱥᱴᱨᱟᱜᱚᱞ ᱟᱞᱚᱯᱮ ᱵᱚᱛᱚᱨᱚᱜ ᱛᱟᱵᱚᱱᱟ᱾ ᱱᱚᱣᱟ ᱜᱮ ᱥᱚᱱᱫᱮᱥ ᱛᱤᱧ ᱫᱚ᱾ ᱟᱨ ᱴᱤᱪᱤᱝ, ᱟᱨ ᱢᱤᱫᱴᱤᱡ ᱡᱤᱱᱤᱥ ᱛᱟᱵᱚᱧ ᱢᱮᱱᱮᱫᱼᱟ, ᱡᱚᱱᱚᱜᱚᱬᱚᱱᱟ ᱠᱟᱛᱷᱟ ᱠᱤᱱ ᱞᱟᱹᱭᱮᱫ ᱛᱟᱦᱮᱸᱫ ᱫᱚ, ᱛᱚ ᱡᱚᱱᱚᱱᱟ ᱜᱚᱬᱚᱱᱟ ᱨᱮ ᱟᱵᱚ ᱵᱟᱰᱟᱭ ᱜᱮᱭᱟᱵᱚᱱ, ᱡᱟᱣᱟᱜ ᱡᱚᱱᱚᱜᱚᱬᱚᱱᱟ ᱨᱮ ᱟᱵᱚ ᱫᱚ ᱚᱠᱚᱭ ᱦᱤᱱᱫᱩ ᱠᱚ ᱚᱞᱮᱫ ᱵᱚᱱᱟ, ᱚᱠᱚᱭ ᱤᱥᱟᱭ ᱠᱚ ᱚᱞᱮᱫ ᱵᱚᱱᱟ, ᱚᱠᱚᱭ ᱚᱠᱟ ᱞᱮᱠᱟᱱ ᱢᱟᱥᱴᱟᱨ ᱡᱟᱦᱟᱸᱭ ᱮᱱᱩᱢᱟᱨᱮᱴᱚᱨ ᱡᱟᱦᱟᱸ ᱞᱮᱠᱟᱭ ᱢᱮᱱᱮᱫᱼᱟ, ᱚᱱᱠᱟ ᱜᱮ ᱱᱟᱦᱟᱜ ᱩᱱᱤ ᱫᱚ ᱚᱞ ᱠᱟᱜ ᱠᱟᱱᱟ᱾ ᱛᱚ ᱟᱵᱚ ᱱᱤᱭᱟᱹ ᱫᱷᱟᱣ ᱫᱚ ᱱᱚᱣᱟ ᱡᱤᱱᱤᱥ ᱠᱚ ᱜᱚᱴᱟ ᱯᱟᱲᱟ ᱯᱟᱨᱥᱟᱞ ᱫᱚᱨᱠᱟᱨ ᱠᱟᱱᱟ ᱡᱮ ᱟᱞᱮᱭᱟᱜ ᱫᱷᱚᱨᱚᱢ ᱫᱚ ᱥᱟᱨᱱᱟ ᱫᱷᱚᱨᱚᱢ ᱜᱮ᱾ ᱢᱤᱫᱴᱤᱡ ᱫᱷᱚᱨᱚᱢ ᱜᱮᱵᱚᱱ ᱚᱞ ᱠᱷᱟᱱ ᱫᱚ ᱟᱵᱚᱣᱟᱜ ᱥᱚᱝᱠᱷᱟ ᱦᱚᱸ ᱡᱟᱹᱥᱛᱤᱜᱼᱟ ᱟᱨ ᱥᱟᱱᱛᱟᱲ ᱡᱟᱹᱛᱤ ᱨᱮᱱᱟᱝ ᱢᱟᱹᱱ ᱵᱚᱱ ᱫᱚᱦᱚᱭᱟ ᱟᱨ ᱟᱹᱫᱤᱵᱟᱹᱥᱤ ᱨᱮᱱᱟᱜ ᱢᱟᱹᱱ ᱵᱚᱱ ᱫᱚᱦᱚᱭᱟ᱾ ᱱᱚᱣᱟ ᱠᱚ ᱪᱮᱛᱟᱱ ᱨᱮ ᱢᱟᱱᱮ ᱟᱵᱚ ᱟᱵᱚ ᱵᱷᱤᱛᱤᱨ ᱨᱮ ᱜᱟᱞᱚᱪ ᱦᱩᱭᱩᱜ ᱢᱟ, ᱵᱮᱥ ᱞᱮᱠᱟ ᱜᱟᱞᱚᱪ ᱦᱩᱭᱩᱜ ᱢᱟ, ᱟᱹᱛᱩ ᱫᱤᱥᱚᱢ ᱨᱮ ᱜᱟᱞᱚᱪ ᱦᱩᱭᱩᱜ ᱢᱟ ᱟᱨ ᱜᱚᱴᱟ ᱯᱟᱲᱟ ᱜᱮ ᱱᱚᱣᱟ ᱤᱫᱤ ᱠᱟᱛᱮ ᱮᱵᱷᱮᱱ ᱨᱮᱱᱟᱝ ᱡᱟᱦᱟᱸ ᱛᱤᱱᱟᱹᱜ ᱦᱩᱭ ᱫᱟᱲᱮᱭᱟᱜᱼᱟ ᱵᱤᱪᱟᱹᱨ ᱟᱹᱰᱤ ᱱᱟᱯᱟᱭᱚᱜᱼᱟ᱾ ᱟᱨ ᱡᱟᱹᱥᱛᱤ ᱫᱚ ᱵᱟᱹᱞᱤᱧ ᱨᱚᱲᱟ᱾ ᱟᱨᱦᱚᱸ ᱪᱮᱫ ᱠᱚ ᱛᱟᱵᱚᱱ ᱜᱟᱞᱚᱪ ᱨᱮᱱᱟᱜ ᱢᱮᱱᱟᱜᱼᱟ᱾ ᱛᱚ ᱱᱮᱜᱼᱮ ᱱᱤᱭᱟᱹ ᱡᱟᱦᱟᱸ ᱢᱚᱬᱮ ᱛᱩᱨᱩᱭ ᱜᱚᱴᱟᱝ ᱯᱚᱭᱮᱱᱴ ᱞᱤᱧ ᱢᱮᱱ ᱠᱮᱜᱼᱟ, ᱱᱚᱣᱟ ᱯᱚᱭᱮᱱᱴ ᱫᱚ ᱛᱟᱨ ᱢᱟᱱᱮ ᱱᱤᱦᱟᱹᱛᱤ ᱵᱷᱟᱵᱽᱨᱮ ᱯᱟᱞᱮ ᱡᱚᱛᱚ ᱜᱮᱯᱮ ᱢᱚᱱᱮ ᱨᱮᱯᱮ ᱨᱮᱵᱮᱫ ᱠᱮᱫ ᱛᱟᱵᱚᱱᱟ᱾ ᱟᱨ ᱜᱚᱢᱠᱮ ᱥᱟᱞᱠᱷᱟᱱ ᱢᱩᱨᱢᱩ, ᱡᱟᱦᱟᱸᱭ ᱠᱤᱱ ᱪᱟᱪᱞᱟᱣᱮᱫ ᱛᱟᱵᱚᱱᱟ ᱱᱚᱣᱟ ᱡᱩᱢ ᱢᱤᱴᱤᱝ, ᱯᱨᱤᱡᱟᱭᱤᱰ ᱮᱫ ᱛᱟᱵᱚᱱᱟ ᱠᱤᱱ, ᱩᱱᱠᱤᱱ ᱦᱚᱸᱞᱤᱧ ᱨᱤᱠᱩᱭᱮᱥᱴ ᱠᱤᱱᱟ ᱱᱤᱭᱟᱹ ᱡᱤᱱᱤᱥ ᱠᱚ ᱡᱮᱢᱚᱱ ᱫᱷᱮᱭᱟᱱ ᱵᱚᱱ ᱮᱢᱚᱜ ᱢᱟ᱾ ᱢᱟ ᱪᱟᱞᱟᱠᱚᱜ ᱢᱟ ᱛᱟᱵᱚ, ᱮᱵᱷᱮᱱᱚᱜ ᱢᱟ ᱛᱟᱵᱚ, ᱥᱚᱪᱮᱛᱚᱱᱚᱜ ᱢᱟ ᱛᱟᱵᱚ, ᱟᱨ ᱯᱟᱲᱦᱟᱣ ᱞᱮᱠᱷᱟ ᱨᱮᱦᱚᱸ ᱟᱞᱚᱵᱚᱱ ᱯᱟᱹᱪᱷᱞᱟᱹᱜ ᱢᱟ᱾ ᱥᱟᱶᱛᱟ ᱠᱟᱹᱢᱤ, ᱫᱷᱚᱨᱚᱢ ᱠᱟᱹᱢᱤ, ᱡᱚᱛᱚ ᱠᱟᱹᱢᱤ ᱨᱮ ᱡᱚᱲᱟᱣ ᱛᱟᱦᱮᱸ ᱟᱛᱮ ᱟᱵᱚ ᱦᱚᱸ ᱮᱴᱟᱜ ᱠᱚ ᱞᱮᱠᱟ ᱢᱤᱫᱴᱟᱝ ᱵᱷᱟᱨᱚᱛ ᱨᱮᱱᱟᱜ ᱥᱚᱝᱵᱤᱫᱷᱟᱱ, ᱚᱱᱟ ᱛᱟᱦᱟᱛ, ᱚᱱᱟ ᱦᱤᱥᱟᱹᱵ ᱛᱮᱜᱮ ᱟᱵᱚ ᱦᱚᱸ ᱤᱠᱩᱣᱮᱞᱤᱴᱤ, ᱡᱟᱦᱟᱸ ᱠᱚ ᱢᱮᱛᱟᱜ ᱠᱟᱱᱟ ᱥᱚᱢᱟᱱᱚᱛᱟ, ᱯᱷᱨᱮᱴᱟᱨᱱᱤᱴᱤ, ᱡᱟᱥᱴᱤᱥ ᱮᱢᱟᱱ ᱨᱮ ᱟᱵᱚ ᱦᱚᱸ ᱫᱟᱣ ᱵᱚᱱ ᱫᱚᱦᱚᱭ ᱢᱟ᱾ ᱤᱱᱟᱹᱜ ᱨᱚᱲ ᱠᱟᱛᱮ ᱜᱤᱧ ᱢᱩᱪᱟᱹᱫᱮᱜᱼᱟ᱾ ᱢᱟ ᱛᱚᱵᱮ ᱡᱚᱦᱟᱨ ᱡᱚᱛᱚ ᱠᱚ᱾ ᱟᱹᱰᱤ ᱡᱚᱦᱟᱨ ᱟᱨ ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱟᱵᱚ ᱛᱟᱞᱟᱨᱮ ᱫᱷᱟᱱᱚᱱᱡᱚᱭ ᱦᱮᱢᱵᱨᱚᱢ, ᱡᱟᱦᱟᱸᱭ ᱱᱤᱛ ᱫᱚ IAS ᱦᱚᱸᱠᱤᱱ ᱧᱟᱢ ᱟᱠᱟᱫᱼᱟ, ᱩᱱᱠᱤᱱᱟᱜ ᱟᱹᱰᱤ ᱢᱩᱞᱞᱚᱵᱟᱱ ᱠᱟᱛᱷᱟ, ᱵᱤᱪᱟᱹᱨᱟᱱ ᱠᱟᱛᱷᱟ ᱵᱚ ᱟᱸᱡᱚᱢ ᱠᱮᱜᱼᱟ᱾ ᱟᱨ ᱚᱱᱟᱨᱮ ᱯᱟᱸᱪ ᱪᱷᱚᱴᱤ ᱯᱚᱭᱮᱱᱴᱥ ᱠᱟᱛᱷᱟ ᱠᱤᱱ ᱞᱟᱹᱭ ᱠᱮᱜᱼᱟ᱾ ᱟᱨ ᱟᱹᱰᱤ ᱵᱮᱥ, ᱚᱱᱟ ᱞᱟᱹᱜᱤᱫ ᱛᱮ ᱡᱮᱛᱮ ᱦᱚᱲ ᱥᱮᱫ ᱠᱷᱚᱡ ᱟᱹᱰᱤ ᱟᱹᱰᱤ ᱥᱟᱨᱦᱟᱣ ᱞᱤᱧ ᱮᱢᱟ ᱠᱤᱱᱟ᱾